ᱤᱥᱥᱚᱨ ᱥᱟᱨᱦᱟᱣᱮ ᱞᱟᱹᱜᱤᱫ ᱟᱯᱮ ᱡᱚᱛᱚ ᱠᱚᱯᱮ ᱱᱮᱣᱛᱟ ᱚᱪᱚᱜ ᱠᱟᱱᱟ᱾ ᱟᱯᱮ ᱟᱰᱮ ᱯᱟᱥᱮ ᱨᱮ ᱢᱮᱱᱟᱜ ᱜᱤᱨᱡᱟᱹ ᱠᱚᱨᱮ ᱪᱟᱞᱟᱣ ᱠᱟᱛᱮ ᱟᱨ ᱵᱟᱹᱲᱛᱤ ᱤᱥᱥᱚᱨ ᱵᱟᱵᱟᱣᱟᱜ ᱫᱩᱞᱟᱹᱲ ᱵᱟᱵᱚᱛ ᱯᱮ ᱵᱟᱰᱟᱭ ᱫᱟᱲᱮᱭᱟᱜᱼᱟ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱤᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱤᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱡᱚᱛᱚ ᱠᱚ ᱢᱟᱱᱚᱛ ᱡᱚᱦᱟᱨ, ᱢᱟᱹᱥᱤ ᱡᱚᱦᱟᱨ᱾ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮ ᱟᱯᱮ ᱡᱚᱛᱚ ᱠᱚ ᱤᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱱᱚᱣᱟ ᱞᱟᱹᱜᱤᱫ ᱛᱮ᱾ ᱟᱨ ᱤᱧᱟᱹᱜ ᱱᱚᱣᱟ ᱯᱟᱹᱛᱭᱟᱹᱣ ᱢᱮᱱᱟᱜᱼᱟ, ᱡᱟᱣᱜᱮ ᱱᱚᱣᱟ ᱚᱱᱞᱟᱭᱤᱱ ᱯᱞᱮᱴᱯᱷᱚᱨᱢ ᱨᱮ ᱟᱵᱚ ᱵᱚᱱ ᱡᱟᱨᱣᱟᱜ ᱠᱟᱱᱟ ᱟᱨ ᱟᱭᱢᱟ ᱢᱚᱡᱽ ᱢᱚᱡᱽ ᱥᱚᱥᱛᱚᱨ ᱨᱮᱱᱟᱝ ᱠᱟᱛᱷᱟ ᱠᱷᱚᱱ ᱵᱚᱱ ᱪᱮᱫ ᱮᱫᱟ ᱟᱨ ᱟᱹᱰᱤ ᱩᱛᱟᱹᱨ ᱥᱮᱨᱢᱟ ᱨᱟᱡᱽ ᱨᱮᱱᱟᱝ ᱡᱤᱱᱤᱥ ᱠᱚᱵᱚᱱ ᱪᱮᱫ ᱫᱟᱲᱮᱭᱟᱜ ᱠᱟᱱᱟ᱾ ᱤᱧ ᱫᱤᱥᱟᱹᱭᱟ ᱚᱠᱟ ᱛᱟᱠ ᱛᱟᱠ ᱨᱮ ᱡᱩᱫᱤ ᱱᱚᱝᱠᱟᱱ ᱡᱟᱭᱜᱟ ᱠᱷᱚᱱ ᱤᱧ ᱨᱩᱣᱟᱹᱲ ᱦᱤᱡᱩᱜ ᱠᱟᱱᱟ ᱡᱟᱦᱟᱸ ᱨᱮᱫᱚ ᱟᱹᱰᱤ ᱨᱟᱵᱟᱝ, ᱠᱷᱟᱥ ᱠᱟᱭᱛᱮ ᱡᱮᱥᱮ ᱢᱟᱱ ᱞᱤᱭᱟ ᱠᱟᱴᱷᱢᱟᱱᱰᱩ ᱪᱟᱞᱟᱣᱱᱟ, ᱠᱟᱴᱷᱢᱟᱱᱰᱩ ᱫᱚ ᱛᱷᱚᱲᱟ ᱪᱮᱛᱟᱱ ᱵᱩᱨᱩ ᱪᱚᱴ ᱨᱮ ᱢᱮᱱᱟᱜ ᱤᱭᱟᱹᱛᱮ ᱛᱷᱚᱲᱟ ᱜᱟᱱ ᱨᱟᱵᱟᱝ ᱧᱚᱜ ᱟᱹᱭᱠᱟᱹᱜᱼᱟ᱾ ᱟᱫᱚ ᱚᱸᱰᱮ ᱠᱷᱚᱡ ᱢᱟᱱ ᱞᱤᱭᱟᱢ ᱦᱤᱡᱩᱜ ᱠᱟᱱᱟ, ᱛᱷᱚᱲᱟ ᱡᱮᱠᱮᱴ ᱠᱚᱢ ᱦᱚᱨᱚᱜ ᱵᱟᱲᱟ ᱟᱠᱟᱫᱟ ᱟᱨ ᱠᱟᱴᱷᱢᱟᱱᱰᱩ ᱠᱷᱚᱱ ᱯᱷᱞᱟᱭᱤᱴ ᱛᱮ ᱠᱳᱞᱠᱟᱛᱟ ᱦᱮᱡ ᱮᱱᱟᱹᱧ᱾ ᱦᱮᱡ ᱠᱟᱛᱮ ᱚᱱᱟ ᱡᱮᱠᱮᱴ ᱦᱚᱨᱚᱜ ᱜᱮ ᱢᱮᱱᱟᱜᱼᱟ ᱟᱨ ᱠᱳᱞᱠᱟᱛᱟ ᱮᱭᱟᱨᱯᱳᱨᱴ ᱠᱷᱚᱡ ᱵᱟᱦᱨᱮ ᱩᱰᱩᱠᱮᱱ ᱥᱟᱶᱛᱮ ᱮᱠᱫᱚᱢ ᱞᱚᱞᱚ ᱦᱚᱭ ᱟᱨ ᱚᱱᱟ ᱥᱟᱶ ᱥᱟᱶᱛᱮ ᱦᱚᱲ ᱦᱚᱸ ᱟᱫᱚ ᱠᱚ ᱠᱚᱭᱚᱜ ᱟᱢᱟ, ᱟᱫᱚ ᱵᱟᱠᱚ ᱢᱮᱱᱟ, "ᱱᱩᱭ ᱦᱚᱲ ᱫᱚ ᱪᱮᱫ ᱞᱮᱠᱟᱱ ᱦᱚᱲ ᱠᱟᱱᱟᱭ, ᱱᱩᱱᱟᱹᱜ ᱞᱚᱞᱚ ᱨᱮ ᱢᱤᱫᱴᱮᱡ ᱡᱮᱠᱮᱴ ᱮ ᱦᱚᱨᱚᱜ ᱟᱠᱟᱫᱟ?" ᱟᱫᱚ ᱦᱟᱲᱜᱩ ᱯᱟᱲᱜᱩ ᱚᱱᱟ ᱫᱚ ᱛᱩᱫ ᱵᱟᱲᱟ ᱠᱟᱛᱮ ᱟᱨᱦᱚᱸ ᱥᱩᱴᱠᱮᱥ ᱨᱮ ᱵᱷᱚᱨᱟᱣ ᱠᱮᱫ ᱜᱮ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱹᱰᱤ ᱟᱭᱢᱟ ᱫᱚᱢ ᱫᱚ ᱢᱤᱫ ᱵᱟᱨ ᱡᱤᱱᱤᱥ ᱫᱚ ᱧᱮᱞ ᱞᱮᱠᱷᱟᱡ ᱛᱷᱚᱲᱟ ᱞᱟᱸᱫᱟ ᱧᱚᱜ ᱦᱚᱸ ᱵᱩᱡᱷᱟᱹᱜᱼᱟ, ᱥᱮ ᱱᱚᱝᱠᱟ ᱵᱩᱡᱷᱟᱹᱜᱼᱟ, ᱱᱚᱣᱟ ᱫᱚ ᱪᱮᱫ ᱠᱟᱛᱷᱟ? ᱱᱩᱭ ᱦᱚᱲ ᱫᱚ ᱪᱮᱫᱟᱜ ᱱᱚᱝᱠᱟᱱ ᱠᱤᱪᱨᱤᱡ ᱫᱚ ᱦᱚᱨᱚᱜ ᱟᱠᱟᱫᱟ? ᱟᱨ ᱟᱭᱢᱟ ᱞᱮᱠᱟᱱᱟᱜ ᱱᱚᱝᱠᱟᱱᱟᱜ ᱡᱤᱱᱤᱥ, ᱡᱩᱫᱤ ᱚᱱᱟ ᱯᱚᱨᱤᱥᱛᱷᱤᱛᱤ ᱵᱟᱵᱚᱱ ᱵᱟᱰᱟᱭ ᱞᱮᱠᱷᱟᱡ, ᱟᱹᱰᱤ ᱟᱭᱢᱟ ᱫᱚᱢ ᱫᱚ ᱚᱱᱟ ᱧᱮᱞ ᱛᱮᱵᱚᱱ ᱞᱟᱸᱫᱟᱭᱟ, ᱥᱮ ᱚᱱᱟ ᱵᱟᱵᱚᱱ ᱠᱩᱥᱤᱭᱟᱜᱼᱟ, ᱥᱮᱵᱚᱱ ᱢᱮᱱᱟ, "ᱱᱚᱣᱟ ᱫᱚ ᱪᱮᱫ ᱞᱮᱠᱟᱱ ᱠᱟᱛᱷᱟ?" ᱟᱫᱚ ᱚᱱᱟ ᱞᱮᱠᱟᱜᱮ ᱥᱚᱥᱛᱚᱨ ᱨᱮᱱᱟᱝ ᱠᱟᱛᱷᱟ ᱠᱚᱦᱚᱸ, ᱟᱹᱰᱤ ᱟᱭᱢᱟ ᱫᱚᱢ ᱫᱚ ᱛᱤᱨᱮ ᱥᱚᱥᱛᱚᱨ ᱨᱮᱱᱟᱝ ᱠᱟᱛᱷᱟ ᱠᱚᱵᱚᱱ ᱧᱮᱞᱟ, ᱟᱨ ᱱᱚᱣᱟ ᱫᱷᱟᱹᱨᱛᱤ ᱨᱮᱱᱟᱝ ᱱᱤᱭᱚᱢ ᱠᱚ ᱞᱮᱠᱟ ᱫᱷᱟᱨᱟᱛᱮ ᱡᱩᱫᱤ ᱚᱱᱟ ᱵᱚᱱ ᱛᱩᱞᱟᱹᱭ ᱠᱷᱟᱡ, ᱟᱭᱢᱟ ᱫᱚᱢ ᱫᱚ ᱱᱚᱝᱠᱟ ᱵᱩᱡᱷᱟᱹᱜᱼᱟ, ᱟᱴᱠᱟᱨᱚᱜᱼᱟ ᱡᱮ ᱱᱚᱣᱟ ᱫᱚ ᱪᱮᱫ ᱠᱟᱛᱷᱟ ᱦᱩᱭᱱᱟ? ᱱᱚᱣᱟ ᱠᱟᱛᱷᱟ ᱨᱮᱫᱚ ᱪᱮᱫ ᱚᱱᱠᱟᱱ ᱫᱟᱢᱟᱱᱟᱜ ᱡᱤᱱᱤᱥ ᱢᱮᱱᱟᱜᱼᱟ? ᱱᱚᱣᱟ ᱠᱟᱛᱷᱟ ᱠᱤ ᱪᱮᱠᱟ ᱦᱩᱭ ᱫᱟᱲᱮᱭᱟᱜᱼᱟ? ᱢᱮᱱᱠᱷᱟᱱ ᱱᱤᱭᱟᱹ ᱡᱤᱱᱤᱥ ᱜᱮ ᱡᱩᱫᱤ ᱥᱮᱨᱢᱟ ᱨᱟᱡᱽ ᱨᱮᱱᱟᱝ ᱡᱤᱱᱤᱥ ᱠᱚ ᱧᱮᱞ ᱥᱟᱞᱟᱜ ᱥᱮ ᱥᱮᱨᱢᱟ ᱨᱟᱡᱽ ᱨᱮᱱᱟᱝ ᱡᱤᱱᱤᱥ ᱠᱚ ᱦᱩᱫᱤᱥ ᱥᱟᱞᱟᱜ ᱡᱩᱫᱤ ᱵᱚᱱ ᱧᱮᱞ ᱞᱮᱠᱷᱟᱡ, ᱱᱤᱭᱟᱹ ᱠᱟᱛᱷᱟ ᱜᱮ ᱵᱚᱱ ᱵᱩᱡᱽ ᱫᱟᱲᱮᱭᱟᱜᱼᱟ, ᱦᱮᱸ, ᱥᱟᱹᱨᱤᱜᱮ ᱱᱚᱣᱟ ᱫᱚ ᱟᱹᱰᱤ ᱫᱟᱢᱟᱱᱟᱜ ᱠᱟᱛᱷᱟ ᱠᱟᱱᱟ, ᱟᱨ ᱱᱚᱣᱟ ᱫᱚ ᱥᱟᱹᱨᱤ ᱠᱟᱛᱷᱟ ᱠᱟᱱᱟ, ᱟᱨ ᱱᱚᱣᱟ ᱠᱟᱛᱷᱟ ᱫᱚ ᱵᱮᱢᱚᱛᱞᱚᱵ ᱨᱮᱱᱟᱝ ᱠᱟᱛᱷᱟ ᱫᱚ ᱵᱟᱝ ᱠᱟᱱᱟ᱾ ᱟᱨ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱠᱚᱵᱚᱱ ᱪᱮᱫ ᱮᱫᱟ, ᱪᱟᱞᱟᱣᱮᱱ ᱫᱤᱱ ᱠᱚᱨᱮ ᱟᱭᱢᱟ ᱡᱤᱱᱤᱥ ᱵᱚᱱ ᱪᱮᱫ ᱟᱹᱜᱩᱭᱮᱫ ᱠᱟᱱᱟ, ᱟᱨ ᱵᱟᱨ ᱵᱟᱨ ᱠᱟᱛᱮ ᱯᱨᱚᱵᱷᱩ ᱡᱤᱥᱩ ᱢᱟᱹᱥᱤ ᱫᱚ ᱥᱮᱨᱢᱟ ᱨᱟᱡᱽ ᱵᱟᱵᱚᱫ ᱛᱮ ᱜᱟᱞᱢᱟᱨᱟᱜ ᱠᱟᱱᱟ᱾ ᱟᱨ ᱡᱟᱦᱟᱱᱟᱜ ᱡᱤᱱᱤᱥ ᱜᱮ ᱩᱱᱤ ᱨᱚᱲᱮᱫ ᱠᱟᱱ, ᱚᱱᱟ ᱫᱚ ᱚᱱᱟ ᱥᱮᱨᱢᱟ ᱨᱟᱡᱽ ᱨᱮᱱᱟᱝ ᱠᱟᱛᱷᱟ ᱦᱩᱫᱤᱥ ᱠᱟᱛᱮ ᱥᱮ ᱚᱱᱟ ᱠᱟᱛᱷᱟ ᱢᱚᱱᱮ ᱨᱮ ᱫᱚᱦᱚ ᱠᱟᱛᱮ ᱩᱱᱤ ᱫᱚᱭ ᱨᱚᱲ ᱮᱫᱟ᱾ ᱟᱫᱚ ᱡᱩᱫᱤ ᱱᱚᱣᱟ ᱫᱷᱟᱹᱨᱛᱤ ᱨᱮᱱᱟᱝ ᱨᱟᱡᱽ ᱞᱮᱠᱟ ᱫᱷᱟᱨᱟᱛᱮ, ᱫᱷᱟᱹᱨᱛᱤ ᱨᱮᱱᱟᱝ ᱡᱤᱱᱤᱥ ᱠᱚ ᱞᱮᱠᱟ ᱫᱷᱟᱨᱟᱛᱮ, ᱱᱤᱭᱚᱢ ᱠᱚ ᱞᱮᱠᱟ ᱫᱷᱟᱨᱟᱛᱮ ᱦᱩᱫᱤᱥ ᱠᱟᱛᱮ ᱡᱩᱫᱤ ᱚᱱᱟ ᱠᱚ ᱡᱤᱱᱤᱥ ᱟᱵᱚ ᱵᱚᱱ ᱧᱮᱞ ᱞᱟᱹᱜᱤᱫ ᱵᱚᱱ ᱠᱩᱨᱩᱢᱩᱴᱩᱭ ᱠᱷᱟᱱ, ᱯᱟᱥᱮᱡ ᱚᱱᱟ ᱠᱚᱫᱚ ᱵᱟᱵᱚᱱ ᱵᱩᱡᱽ ᱫᱟᱲᱮᱭᱟᱜᱼᱟ᱾ ᱢᱮᱱᱠᱷᱟᱱ ᱤᱱᱟᱹ ᱡᱤᱱᱤᱥ ᱜᱮ ᱡᱩᱫᱤ ᱚᱱᱟ ᱥᱮᱨᱢᱟ ᱨᱟᱡᱽ ᱨᱮᱱᱟᱝ ᱡᱤᱱᱤᱥ ᱠᱚ ᱦᱩᱫᱤᱥ ᱠᱟᱛᱮ ᱵᱚᱱ ᱧᱮᱞ ᱞᱮᱠᱷᱟᱱ ᱫᱚ ᱟᱹᱰᱤ ᱛᱮᱫ ᱟᱹᱰᱤ ᱫᱟᱢᱟᱱᱟᱜ ᱠᱟᱱᱟ᱾ ᱟᱫᱚ ᱛᱮᱦᱮᱧ ᱦᱚᱸ ᱟᱨᱦᱚᱸ ᱥᱚᱥᱛᱚᱨ ᱨᱮᱱᱟᱝ ᱠᱟᱛᱷᱟ ᱠᱷᱚᱱ ᱡᱟᱦᱟᱱᱟᱜ ᱜᱮᱵᱚᱱ ᱪᱮᱫ, ᱱᱚᱣᱟ ᱫᱚ ᱢᱤᱫ ᱜᱷᱟᱹᱲᱤ ᱞᱟᱹᱜᱤᱫ ᱚᱱᱟ ᱥᱮᱨᱢᱟ ᱨᱟᱡᱽ ᱨᱮᱱᱟᱝ ᱦᱩᱫᱤᱥ ᱠᱟᱛᱮ ᱫᱮᱞᱟ ᱵᱚᱱ ᱟᱸᱡᱚᱢᱟ᱾ ᱮᱱᱛᱮ ᱱᱚᱣᱟ ᱛᱤᱱᱟᱹᱜ ᱥᱤᱠᱷᱱᱟᱹᱛ ᱯᱨᱚᱵᱷᱩ ᱡᱤᱥᱩ ᱢᱟᱹᱥᱤᱭᱟᱜ, ᱱᱚᱣᱟ ᱫᱚ ᱫᱷᱟᱹᱨᱛᱤ ᱨᱮᱱᱟᱝ ᱨᱟᱡᱽ ᱫᱚ ᱠᱚᱢ, ᱥᱮᱨᱢᱟ ᱨᱮᱱᱟᱝ ᱨᱟᱡᱽ ᱨᱮᱱᱟᱝ ᱵᱟᱹᱲᱛᱤ ᱦᱩᱫᱤᱥ ᱠᱟᱛᱮ ᱱᱚᱣᱟ ᱠᱚ ᱥᱤᱠᱷᱱᱟᱹᱛ ᱫᱚᱭ ᱚᱞ ᱟᱠᱟᱫᱟ ᱥᱮ ᱨᱚᱲ ᱟᱠᱟᱫᱟ᱾ ᱟᱫᱚ ᱫᱮᱞᱟ ᱵᱚᱱ ᱟᱵᱚ ᱤᱥᱥᱚᱨᱟᱜ ᱛᱤ ᱨᱮᱵᱚᱱ ᱡᱤᱢᱟᱹᱜᱼᱟ ᱟᱨ ᱡᱤᱢᱟᱹ ᱠᱟᱛᱮ ᱞᱟᱦᱟ ᱥᱮᱫ ᱵᱚᱱ ᱪᱟᱞᱟᱣ ᱤᱫᱤᱜᱼᱟ ᱟᱨ ᱥᱚᱥᱛᱚᱨ ᱨᱮᱱᱟᱝ ᱠᱟᱛᱷᱟ ᱨᱮᱵᱚᱱ ᱞᱟᱦᱟᱜᱼᱟ᱾ ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱠᱟᱛᱮ ᱥᱚᱥᱛᱚᱨ ᱨᱮᱱᱟᱝ ᱠᱟᱛᱷᱟ ᱥᱮᱫ ᱵᱚᱱ ᱞᱟᱦᱟᱜᱼᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱞᱮᱭᱟᱜ ᱡᱤᱵᱚᱱ ᱞᱟᱹᱜᱤᱫ ᱛᱮ᱾ ᱛᱮᱦᱮᱧ ᱫᱷᱟᱹᱵᱤᱡ ᱟᱞᱮ ᱱᱟᱭ ᱱᱟᱯᱟᱭ ᱛᱮᱢ ᱫᱚᱦᱚ ᱟᱠᱟᱫ ᱞᱮᱭᱟ᱾ ᱱᱚᱣᱟ ᱫᱷᱩᱲᱤ ᱫᱷᱟᱹᱨᱛᱤ ᱨᱮ ᱯᱨᱚᱵᱷᱩ, ᱟᱭᱢᱟ ᱨᱚᱠᱚᱢᱟᱜ ᱢᱩᱥᱠᱤᱞᱟᱜ ᱡᱤᱱᱤᱥ ᱫᱚ ᱢᱮᱱᱟᱜ ᱜᱮᱭᱟ, ᱨᱩᱣᱟᱹ ᱦᱟᱹᱥᱩ ᱢᱮᱱᱟᱜᱼᱟ, ᱢᱩᱥᱠᱤᱞᱟᱜ ᱡᱤᱱᱤᱥ ᱠᱚ ᱢᱮᱱᱟᱜᱼᱟ᱾ ᱢᱮᱱᱠᱷᱟᱱ ᱯᱨᱚᱵᱷᱩ, ᱱᱤᱱᱟᱹᱜ ᱞᱮ ᱵᱟᱰᱟᱭᱟ, ᱢᱤᱫᱴᱮᱡ ᱟᱸᱥ ᱟᱨ ᱵᱷᱚᱨᱥᱟ ᱢᱮᱱᱟᱜ ᱛᱟᱞᱮᱭᱟ ᱟᱢ ᱨᱮ ᱟᱨ ᱟᱢᱟᱜ ᱚᱱᱟ ᱡᱟᱭᱡᱩᱜᱽ ᱡᱤᱭᱚᱱ ᱨᱮ᱾ ᱟᱫᱚ ᱱᱚᱣᱟ ᱫᱷᱟᱹᱨᱛᱤ ᱨᱮᱱᱟᱝ ᱛᱷᱚᱲᱟ ᱫᱤᱱ ᱨᱮᱱᱟᱝ ᱚᱠᱟ ᱠᱚᱥᱴᱚ ᱢᱩᱥᱠᱤᱞᱟᱜ ᱨᱮ ᱢᱮᱱᱟᱜ ᱞᱮ ᱨᱮᱦᱚᱸ, ᱟᱞᱮᱭᱟᱜ ᱚᱱᱛᱚᱨ ᱠᱷᱚᱱ ᱟᱢ ᱞᱮ ᱥᱟᱨᱦᱟᱣᱮᱫ ᱢᱮ ᱠᱟᱱᱟ᱾ ᱮᱱᱛᱮ ᱯᱨᱚᱵᱷᱩ, ᱟᱢ ᱫᱚ ᱚᱱᱟ ᱥᱮᱨᱢᱟ ᱡᱤᱭᱚᱱ ᱨᱮᱱᱟᱝ ᱠᱟᱛᱷᱟ ᱠᱚᱢ ᱜᱚᱜ ᱟᱠᱟᱣᱟᱫ ᱞᱮᱭᱟ᱾ ᱟᱨ ᱢᱤᱫ ᱫᱤᱱ ᱦᱤᱞᱳᱜ ᱱᱚᱣᱟ ᱞᱟᱹᱜᱤᱫ ᱟᱞᱮ ᱫᱚᱞᱮ ᱦᱩᱞᱟᱹᱥ ᱟᱨ ᱞᱮ ᱨᱟᱹᱥᱠᱟᱹᱜ ᱠᱟᱱᱟ᱾ ᱮᱱᱛᱮ ᱢᱤᱫ ᱫᱤᱱ ᱦᱤᱞᱳᱜ ᱟᱞᱮ ᱫᱚ ᱚᱱᱟ ᱡᱟᱭᱡᱩᱜᱽ ᱡᱤᱭᱚᱱ ᱨᱮᱞᱮ ᱵᱚᱞᱚᱜᱼᱟ᱾ ᱟᱨ ᱡᱟᱦᱟᱸ ᱨᱮᱫᱚ ᱵᱟᱝ ᱫᱚ ᱨᱟᱜ ᱢᱮᱱᱟᱜ, ᱡᱟᱦᱟᱸ ᱨᱮᱫᱚ ᱵᱷᱟᱵᱽᱱᱟ ᱢᱮᱱᱟᱜ, ᱚᱸᱰᱮ ᱫᱚ ᱯᱨᱚᱵᱷᱩ ᱡᱟᱭᱡᱩᱜᱽ ᱫᱷᱟᱹᱵᱤᱡ ᱞᱟᱹᱜᱤᱫ ᱟᱢ ᱥᱚᱸᱜᱮ ᱠᱩᱥᱤ ᱟᱨ ᱨᱟᱹᱥᱠᱟᱹ ᱛᱮᱞᱮ ᱛᱟᱦᱮᱱᱟ᱾ ᱟᱫᱚ ᱚᱱᱟ ᱟᱸᱥ ᱟᱨ ᱵᱷᱚᱨᱥᱟ ᱛᱮ ᱦᱩᱞᱟᱹᱥ ᱟᱨ ᱨᱟᱹᱥᱠᱟᱹᱜ ᱥᱟᱞᱟᱜ ᱯᱨᱚᱵᱷᱩ, ᱱᱚᱣᱟ ᱫᱷᱟᱹᱨᱛᱤ ᱨᱮᱱᱟᱝ ᱛᱤᱱᱟᱹᱜ ᱵᱟᱹᱲᱤᱡᱟᱜ ᱠᱚ, ᱢᱩᱥᱠᱤᱞᱟᱜ ᱠᱚ ᱟᱨ ᱠᱚᱥᱴᱚᱣᱟᱜ ᱠᱚ, ᱠᱚᱪᱞᱚᱱ ᱠᱚ, ᱚᱱᱟ ᱫᱚ ᱯᱨᱚᱵᱷᱩ, ᱢᱤᱫ ᱨᱚᱠᱚᱢ ᱛᱮᱞᱮ ᱫᱮᱭᱟ ᱜᱤᱰᱤ ᱠᱟᱜ ᱠᱟᱱᱟ ᱟᱨ ᱟᱢ ᱴᱷᱮᱡ ᱞᱮ ᱡᱤᱢᱟᱹᱜ ᱠᱟᱱᱟ᱾ ᱟᱢᱟᱜ ᱥᱚᱥᱛᱚᱨ ᱨᱮᱱᱟᱝ ᱠᱟᱛᱷᱟ ᱥᱚᱸᱜᱮ ᱮᱢ ᱜᱟᱞᱢᱟᱨᱟᱣᱟ, ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱨ ᱢᱤᱫ ᱫᱚᱢ ᱟᱹᱰᱤ ᱛᱮ ᱟᱹᱰᱤ ᱟᱭᱢᱟ ᱥᱟᱨᱦᱟᱣ, ᱛᱮᱦᱮᱧ ᱯᱮ ᱱᱚᱰᱮ ᱯᱮ ᱡᱚᱲᱟᱣ ᱟᱠᱟᱱ ᱛᱟᱵᱚᱱ, ᱚᱱᱟ ᱞᱟᱹᱜᱤᱫ ᱛᱮ᱾ ᱫᱮᱞᱟ ᱵᱚᱱ ᱧᱮᱞᱟ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 23 ᱦᱟᱹᱴᱤᱧ, ᱯᱟᱹᱦᱤᱞ ᱠᱟᱹᱞᱤ ᱠᱷᱚᱱ 12 ᱠᱟᱹᱞᱤ ᱫᱷᱟᱹᱵᱤᱡ᱾ ᱱᱚᱰᱮ ᱱᱚᱝᱠᱟᱭ ᱢᱮᱱᱮᱫ ᱠᱟᱱᱟ, ᱩᱱᱨᱮ ᱡᱤᱥᱩ ᱫᱚ ᱜᱟᱫᱮᱞ ᱦᱚᱲ ᱠᱚ ᱟᱨ ᱟᱡ ᱨᱮᱱ ᱪᱮᱞᱟ ᱠᱚᱭ ᱢᱮᱛᱟᱫ ᱠᱚᱣᱟᱭ, ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚ ᱫᱚ ᱟᱹᱱ ᱟᱹᱨᱤ ᱠᱚ ᱪᱮᱪᱮᱫ ᱵᱟᱵᱚᱛ ᱨᱮ ᱢᱚᱥᱮᱭᱟᱜ ᱡᱟᱭᱜᱟ ᱨᱮᱠᱚ ᱫᱩᱲᱩᱵ ᱟᱠᱟᱱᱟ᱾ ᱚᱱᱟᱛᱮ ᱡᱟᱦᱟᱱᱟᱜ ᱜᱮᱠᱚ ᱢᱮᱛᱟ ᱯᱮ, ᱚᱱᱟ ᱠᱟᱹᱢᱤ ᱯᱮ, ᱟᱨ ᱡᱟᱦᱟᱱᱟᱜ ᱜᱮᱠᱚ ᱦᱩᱠᱩᱢ ᱟᱯᱮ, ᱚᱱᱟ ᱥᱮᱱᱟᱜ ᱯᱮ᱾ ᱢᱮᱱᱠᱷᱟᱱ ᱩᱱᱠᱩᱣᱟᱜ ᱠᱟᱹᱢᱤ ᱞᱮᱠᱟ ᱫᱚ ᱟᱞᱚᱯᱮ ᱠᱟᱹᱢᱤᱭᱟ᱾ ᱮᱱᱛᱮ ᱩᱱᱠᱩ ᱫᱚ ᱢᱚᱪᱟᱛᱮ ᱚᱠᱟ ᱠᱚ ᱨᱚᱲ, ᱠᱟᱹᱢᱤᱛᱮ ᱚᱱᱟ ᱫᱚ ᱵᱟᱠᱚ ᱯᱩᱨᱟᱹᱣᱟ᱾ ᱩᱱᱠᱩ ᱫᱚ ᱦᱟᱢᱟᱞ ᱦᱟᱢᱟᱞ ᱵᱚᱡᱷᱟ ᱛᱚᱞ ᱠᱟᱛᱮ ᱦᱚᱲ ᱠᱚᱣᱟᱜ ᱛᱟᱨᱮᱱ ᱨᱮᱠᱚ ᱞᱟᱫᱮᱭᱟ, ᱢᱮᱱᱠᱷᱟᱱ ᱟᱠᱚ ᱫᱚ ᱠᱟᱹᱴᱩᱵ ᱛᱮᱦᱚᱸ ᱵᱟᱠᱚ ᱞᱟᱲᱟᱣ ᱞᱮᱜᱟᱭᱟ᱾ ᱦᱚᱲ ᱠᱚ ᱴᱷᱮᱱ ᱧᱮᱞ ᱚᱪᱚᱜ ᱞᱟᱹᱜᱤᱫ ᱩᱱᱠᱩ ᱫᱚ ᱥᱟᱱᱟᱢᱟᱜ ᱠᱚ ᱠᱟᱹᱢᱤᱭᱮᱫᱟ᱾ ᱥᱚᱱᱚᱛ ᱥᱚᱥᱛᱚᱨ ᱨᱮᱭᱟᱜ ᱚᱞᱟᱜ ᱛᱟᱹᱵᱤᱡ ᱠᱚᱠᱚ ᱞᱟᱹᱴᱩᱭᱟ ᱟᱨ ᱫᱷᱚᱨᱚᱢ ᱧᱮᱞ ᱚᱪᱚᱜ ᱞᱟᱹᱜᱤᱫ ᱚᱭᱚᱱᱟᱜ ᱨᱮᱭᱟᱜ ᱟᱧᱪᱟᱨ ᱠᱚᱨᱮ ᱡᱤᱞᱤᱧ ᱡᱤᱞᱤᱧ ᱠᱚ ᱫᱟᱹᱥᱤᱭᱟ᱾ ᱟᱨ ᱵᱷᱚᱡᱽ ᱠᱚᱨᱮ ᱞᱟᱦᱟ ᱡᱟᱭᱜᱟ ᱟᱨ ᱥᱤᱱᱟᱜᱚᱜᱽ ᱠᱚᱨᱮ ᱟᱥᱚᱞ ᱟᱥᱚᱞ ᱫᱩᱲᱩᱵᱟᱜ ᱨᱮ ᱫᱩᱲᱩᱵ ᱠᱚ ᱠᱩᱥᱤᱭᱟᱜᱼᱟ᱾ ᱩᱱᱠᱩ ᱫᱚ ᱦᱟᱹᱴᱭᱟᱹ ᱵᱟᱡᱟᱨ ᱠᱚᱨᱮ ᱡᱚᱦᱟᱨ ᱟᱪᱚᱜ ᱟᱨ ᱦᱚᱲ ᱠᱚ ᱴᱷᱮᱱ ᱜᱩᱨᱩ ᱢᱮᱱ ᱟᱪᱚᱜ ᱜᱮᱠᱚ ᱠᱩᱥᱤᱜ ᱠᱟᱱᱟ᱾ ᱟᱯᱮ ᱫᱚ ᱜᱩᱨᱩ ᱢᱮᱱᱛᱮ ᱟᱞᱚᱯᱮ ᱦᱚᱦᱚ ᱟᱪᱚᱜᱼᱟ᱾ ᱮᱱᱛᱮ ᱢᱤᱫᱴᱮᱱ ᱜᱮᱭᱟᱭ ᱟᱯᱮᱨᱮᱱ ᱜᱩᱨᱩ ᱫᱚ, ᱟᱨ ᱟᱯᱮ ᱫᱚ ᱡᱚᱛᱚ ᱠᱚᱜᱮ ᱯᱮ ᱵᱚᱭᱦᱟ ᱠᱟᱱᱟ᱾ ᱫᱷᱟᱹᱨᱛᱤ ᱨᱮ ᱟᱯᱮᱨᱮᱱ ᱵᱟᱵᱟ ᱢᱮᱱᱛᱮ ᱚᱠᱚᱭ ᱦᱚᱸ ᱟᱞᱚᱯᱮ ᱢᱮᱛᱟ ᱠᱚᱣᱟ, ᱮᱱᱛᱮ ᱢᱤᱫ ᱜᱚᱴᱮᱱ ᱜᱮᱭᱟᱭ ᱟᱯᱮᱨᱮᱱ ᱵᱟᱵᱟ ᱫᱚ, ᱩᱱᱤ ᱥᱮᱨᱢᱟ ᱨᱮ ᱢᱮᱱᱟᱭ ᱜᱮ᱾ ᱟᱹᱭᱩᱨ ᱠᱚᱦᱚᱸ ᱟᱞᱚᱯᱮ ᱧᱩᱢ ᱚᱪᱚᱜᱼᱟ, ᱮᱱᱛᱮ ᱟᱯᱮᱨᱮᱱ ᱟᱹᱭᱩᱨᱤᱡ ᱫᱚ ᱢᱤᱫ ᱜᱚᱴᱮᱡ ᱜᱮᱭᱟᱭ, ᱩᱱᱤ ᱫᱚ ᱢᱟᱹᱥᱤ ᱜᱮ᱾ ᱟᱯᱮ ᱢᱩᱫᱽᱨᱮ ᱢᱟᱨᱟᱝᱤᱡ ᱫᱚ ᱟᱯᱮᱨᱮᱱ ᱥᱟᱵ ᱫᱟᱵ ᱤᱡ ᱮ ᱦᱩᱭᱩᱜ ᱢᱟ᱾ ᱚᱠᱚᱭ ᱟᱡ ᱛᱮᱭᱮ ᱩᱥᱩᱞᱚᱜ, ᱩᱱᱤ ᱫᱚᱭ ᱪᱚᱯᱚᱫ ᱚᱪᱚᱜᱼᱟ, ᱟᱨ ᱚᱠᱚᱭ ᱟᱡ ᱛᱮᱭᱮ ᱪᱚᱯᱚᱫᱚᱜ, ᱩᱱᱤ ᱫᱚᱭ ᱩᱥᱩᱞ ᱚᱪᱚᱜᱼᱟ᱾ ᱟᱫᱚ ᱱᱚᱰᱮ ᱢᱤᱫ ᱵᱟᱨ ᱡᱤᱱᱤᱥ ᱵᱚᱱ ᱧᱮᱞ ᱫᱟᱲᱮᱭᱟᱜ ᱠᱟᱱᱟ᱾ ᱡᱚᱛᱚ ᱠᱷᱚᱱ ᱯᱟᱹᱦᱤᱞ ᱡᱤᱱᱤᱥ, ᱡᱩᱫᱤ ᱱᱚᱰᱮ ᱚᱠᱟ ᱯᱨᱚᱵᱷᱩ ᱡᱤᱥᱩ ᱢᱟᱹᱥᱤ ᱪᱮᱪᱮᱫ ᱟᱵᱚᱱᱮ ᱢᱮᱱᱮᱫ, ᱚᱱᱟᱨᱮ ᱡᱚᱛᱚ ᱠᱷᱚᱱ ᱯᱟᱹᱦᱤᱞ ᱡᱤᱱᱤᱥ ᱫᱚ ᱱᱚᱣᱟ ᱵᱚᱱ ᱧᱮᱞ ᱫᱟᱲᱮᱭᱟᱜᱼᱟ ᱱᱚᱰᱮ, ᱟᱯᱮᱨᱮᱱ ᱟᱹᱭᱩᱨ ᱠᱚ ᱢᱟᱱᱚᱛ ᱠᱚᱯᱮ᱾ ᱟᱯᱮᱨᱮᱱ ᱟᱹᱭᱩᱨ ᱠᱚ ᱢᱟᱱᱚᱛ ᱠᱚᱯᱮ᱾ ᱟᱨ ᱪᱮᱫᱟᱜ ᱢᱟᱱᱚᱛ ᱠᱚ ᱨᱮᱱᱟᱜ ᱡᱟᱹᱨᱩᱲ ᱢᱮᱱᱟᱜᱼᱟ? ᱱᱚᱣᱟ ᱤᱭᱟᱹ ᱛᱮᱫᱚ ᱵᱟᱝ ᱡᱮ ᱟᱯᱮᱨᱮᱱ ᱟᱹᱭᱩᱨ ᱠᱚ ᱟᱹᱰᱤ ᱢᱚᱡᱽ ᱡᱤᱵᱚᱱ ᱠᱚ ᱠᱷᱮᱢᱟᱣ ᱮᱫᱟ, ᱱᱚᱣᱟ ᱤᱭᱟᱹ ᱛᱮᱫᱚ ᱵᱟᱝ ᱩᱱᱠᱩ ᱫᱚ ᱢᱤᱫᱴᱮᱡ ᱢᱚᱰᱮᱞ ᱡᱤᱵᱚᱱ ᱠᱚ ᱠᱷᱮᱢᱟᱣ ᱮᱫᱟ, ᱱᱚᱣᱟ ᱤᱭᱟᱹ ᱛᱮ ᱵᱟᱝ ᱩᱱᱠᱩ ᱫᱚ ᱥᱟᱹᱨᱤᱜᱮ ᱢᱤᱫᱴᱮᱱ ᱫᱷᱚᱨᱚᱢ ᱡᱤᱵᱚᱱ ᱠᱚ ᱠᱷᱮᱢᱟᱣ ᱮᱫᱟ, ᱚᱱᱟ ᱤᱭᱟᱹ ᱛᱮᱫᱚ ᱵᱟᱝ᱾ ᱪᱮᱫ ᱤᱭᱟᱹᱛᱮ ᱟᱵᱚᱨᱮᱱ ᱟᱹᱭᱩᱨ ᱠᱚᱵᱚᱱ ᱢᱟᱱᱚᱛ ᱠᱚᱣᱟ? ᱱᱚᱰᱮ ᱯᱨᱚᱵᱷᱩ ᱡᱤᱥᱩ ᱢᱟᱹᱥᱤ ᱟᱹᱰᱤ ᱥᱟᱯᱷᱟ ᱥᱟᱯᱷᱟ ᱚᱱᱟ ᱠᱟᱛᱷᱟᱭ ᱢᱮᱱᱫᱟ᱾ ᱫᱚᱥᱟᱨ ᱠᱟᱹᱞᱤ ᱨᱮᱵᱚᱱ ᱧᱮᱞ ᱞᱮᱠᱷᱟᱡ ᱱᱚᱰᱮ ᱢᱮᱱᱫᱟ, ᱥᱚᱥᱛᱚᱨ ᱵᱟᱰᱟᱭ ᱠᱚ ᱟᱨ ᱯᱷᱟᱹᱨᱤᱥᱤ ᱠᱚᱫᱚ ᱟᱹᱱ ᱟᱹᱨᱤ ᱠᱚ ᱪᱮᱪᱮᱫ ᱵᱟᱵᱚᱫ ᱢᱚᱥᱮᱭᱟᱜ ᱡᱟᱭᱜᱟ ᱨᱮᱠᱚ ᱫᱩᱲᱩᱵ ᱟᱠᱟᱱᱟ᱾ They are in the authority. ᱩᱱᱠᱩ ᱫᱚ ᱢᱤᱫᱴᱮᱱ ᱦᱩᱫᱟᱹ ᱨᱮ, ᱤᱥᱥᱚᱨ ᱨᱮ ᱵᱮᱱᱟᱣ ᱟᱠᱟᱫ ᱢᱤᱫᱴᱮᱱ ᱦᱩᱫᱟᱹ ᱨᱮᱠᱚ ᱫᱩᱲᱩᱵ ᱟᱠᱟᱱᱟ᱾ ᱟᱨ ᱱᱚᱣᱟ ᱤᱭᱟᱹ ᱛᱮᱫᱚ ᱵᱟᱵᱚᱱ ᱢᱟᱱᱚᱛ ᱠᱚᱣᱟ, ᱩᱱᱠᱩ ᱢᱤᱫᱴᱮᱱ ᱢᱚᱡᱽ ᱡᱤᱵᱚᱱ ᱠᱚ ᱠᱷᱮᱢᱟᱣᱮᱫ ᱥᱮ ᱵᱟᱠᱚ ᱠᱷᱮᱢᱟᱣᱮᱫ, ᱱᱚᱣᱟ ᱤᱭᱟᱹ ᱛᱮᱵᱚᱱ ᱢᱟᱱᱚᱛ ᱠᱚᱣᱟ, ᱮᱱᱛᱮ ᱩᱱᱠᱩ ᱫᱚ ᱢᱤᱫᱴᱮᱱ ᱤᱥᱥᱚᱨ ᱨᱮ ᱵᱮᱱᱟᱣ ᱟᱠᱟᱫ ᱢᱤᱫᱴᱮᱱ ᱦᱩᱫᱟᱹ ᱨᱮᱠᱚ ᱫᱩᱲᱩᱵ ᱟᱠᱟᱱᱟ᱾ ᱟᱨ ᱱᱚᱣᱟ ᱫᱚ ᱮᱠᱮᱱ ᱟᱵᱚ ᱠᱟᱹᱞᱤᱥᱤᱭᱟ ᱨᱮᱱ ᱟᱹᱭᱩᱨ ᱠᱚ ᱢᱚᱛᱚ ᱠᱟᱛᱷᱟ ᱫᱚ ᱵᱟᱝ ᱠᱟᱱᱟ, ᱡᱚᱛᱚ ᱟᱹᱭᱩᱨ ᱠᱚ, ᱪᱟᱦᱮ ᱩᱱᱠᱩ ᱫᱚ ᱟᱵᱚᱨᱮᱱ ᱯᱚᱞᱤᱴᱤᱠᱟᱞ ᱞᱤᱰᱟᱨ ᱠᱟᱱ ᱠᱚ, ᱪᱟᱦᱮ ᱩᱱᱠᱩ ᱫᱚᱠᱚ ᱡᱟᱦᱟᱸᱭ ᱠᱟᱱ ᱜᱮ, ᱡᱩᱫᱤ ᱟᱵᱚᱣᱟᱜ ᱱᱚᱣᱟ ᱟᱹᱱ ᱟᱹᱨᱤ ᱨᱮ, ᱟᱵᱚᱣᱟᱜ ᱱᱚᱣᱟ ᱱᱤᱭᱚᱢ ᱠᱚᱨᱮ, ᱟᱵᱚᱣᱟᱜ ᱫᱤᱥᱚᱢ ᱨᱮᱱᱟᱝ ᱱᱤᱭᱚᱢ ᱞᱮᱠᱟ ᱫᱷᱟᱨᱟᱛᱮ, ᱟᱵᱚᱣᱟᱜ ᱜᱤᱨᱡᱟᱹ ᱠᱚᱨᱮᱱᱟᱜ ᱱᱤᱭᱚᱢ ᱞᱮᱠᱟ ᱫᱷᱟᱨᱟ ᱠᱚᱨᱮ, ᱩᱱᱠᱩ ᱡᱩᱫᱤ ᱤᱥᱥᱚᱨ ᱵᱟᱵᱟ ᱢᱤᱫᱴᱮᱱ ᱱᱚᱝᱠᱟᱱ ᱦᱩᱫᱟᱹ ᱨᱮᱭ ᱫᱩᱲᱩᱵ ᱟᱠᱟᱫ ᱠᱚ, ᱚᱠᱟ ᱨᱮᱫᱚ ᱚᱱᱟ ᱦᱩᱫᱟᱹ ᱫᱚ ᱤᱥᱥᱚᱨ ᱥᱮᱡ ᱠᱷᱚᱱ ᱠᱟᱱ, ᱱᱚᱣᱟ ᱤᱭᱟᱹ ᱛᱮᱵᱚᱱ ᱢᱟᱱᱚᱛ ᱠᱚᱣᱟ, ᱮᱱᱛᱮ ᱚᱸᱰᱮ ᱫᱚ ᱩᱱᱤ ᱦᱚᱲ ᱫᱚ ᱤᱥᱥᱚᱨᱮ ᱫᱩᱲᱩᱵ ᱟᱠᱟᱫᱮᱭᱟ᱾ ᱟᱫᱚ ᱦᱟᱞᱟᱝᱠᱤ ᱱᱚᱰᱮ ᱵᱚᱱ ᱧᱮᱞ ᱞᱮᱠᱷᱟᱡ ᱯᱨᱚᱵᱷᱩ ᱡᱤᱥᱩ ᱢᱟᱹᱥᱤᱭᱟᱜ ᱥᱤᱠᱷᱱᱟᱹᱛ ᱨᱮ ᱱᱩᱠᱩ ᱟᱹᱭᱩᱨ ᱠᱚ, ᱚᱠᱚᱭ ᱥᱚᱥᱛᱚᱨ ᱵᱟᱰᱟᱭ ᱠᱚ, ᱱᱩᱠᱩ ᱯᱷᱟᱹᱨᱤᱥᱤ ᱠᱚᱣᱟᱜ ᱠᱟᱛᱷᱟᱭ ᱢᱮᱱᱮᱫ᱾ ᱞᱟᱦᱟ ᱥᱮᱫ ᱵᱚᱱ ᱧᱮᱞ ᱞᱮᱠᱷᱟᱡ ᱩᱱᱠᱩ ᱯᱷᱟᱹᱨᱤᱥᱤ ᱠᱚᱣᱟᱜ ᱢᱤᱫ ᱵᱟᱨ ᱡᱤᱱᱤᱥ ᱮᱠᱫᱚᱢ ᱛᱮᱜᱮ ᱯᱨᱚᱵᱷᱩ ᱡᱤᱥᱩ ᱵᱟᱭ ᱠᱩᱥᱤ ᱟᱠᱟᱣᱫᱟ᱾ ᱟᱨ ᱚᱱᱟ ᱵᱟᱵᱚᱛ ᱟᱹᱰᱤ ᱥᱟᱯᱷᱟ ᱥᱟᱯᱷᱟ ᱞᱟᱦᱟ ᱥᱮᱫ ᱮ ᱨᱚᱲ ᱟᱠᱟᱫᱟ᱾ ᱢᱮᱱᱠᱷᱟᱱ ᱚᱱᱟ ᱨᱚᱲ ᱞᱟᱦᱟᱨᱮ ᱩᱱᱠᱩᱣᱟᱜ ᱵᱟᱹᱲᱤᱡᱟᱜ ᱡᱤᱱᱤᱥ ᱠᱚ, ᱩᱱᱠᱩᱣᱟᱜ ᱡᱤᱵᱚᱱ ᱨᱮᱱᱟᱜ ᱢᱤᱫ ᱵᱟᱨ ᱱᱚᱝᱠᱟᱱ ᱡᱤᱱᱤᱥ ᱠᱚ ᱩᱫᱩᱜ ᱟᱵᱚᱱ ᱞᱟᱦᱟᱨᱮ, ᱚᱠᱟ ᱛᱮᱫᱚ ᱯᱟᱥᱮᱡ ᱦᱩᱭ ᱫᱟᱲᱮᱭᱟᱜᱼᱟ ᱚᱱᱠᱟᱱ ᱡᱤᱱᱤᱥ ᱞᱟᱦᱟᱨᱮ ᱯᱨᱚᱵᱷᱩ ᱡᱤᱥᱩ ᱢᱟᱹᱥᱤ ᱩᱫᱩᱜ ᱞᱟᱦᱟ ᱞᱮᱠᱷᱟᱡ ᱯᱟᱥᱮᱡ ᱩᱱᱠᱩ ᱵᱚᱱ ᱱᱤᱦᱟᱹᱛ ᱫᱟᱲᱮᱭᱟᱠᱚᱣᱟ᱾ ᱩᱱᱠᱩ ᱯᱟᱥᱮᱡ ᱞᱟᱛᱟᱨ, ᱢᱤᱫᱴᱮᱡ ᱱᱤᱪᱮ ᱫᱨᱤᱥᱴᱤ, ᱥᱟᱱᱛᱟᱞᱤ ᱫᱚ ᱪᱮᱫ ᱤᱧ ᱢᱮᱱ ᱠᱮᱭᱟ, ᱢᱤᱫᱴᱮᱡ ᱞᱟᱛᱟᱨ ᱱᱚᱡᱚᱨ ᱛᱮ ᱡᱮᱢᱚᱱ ᱟᱞᱚᱵᱚᱱ ᱧᱮᱞ ᱠᱚ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱡᱚᱛᱚ ᱠᱷᱚᱡ ᱞᱟᱦᱟᱨᱮ ᱱᱚᱣᱟ ᱢᱤᱫᱴᱮᱱ ᱡᱤᱱᱤᱥᱮ ᱮᱥᱴᱟᱵᱞᱤᱥ ᱠᱮᱫᱟ, ᱢᱤᱫᱴᱮᱱ ᱡᱤᱱᱤᱥᱮ ᱞᱟᱹᱭ ᱞᱟᱦᱟ ᱠᱮᱫᱟ ᱡᱮ ᱩᱱᱠᱩ ᱢᱟᱱᱚᱛ ᱠᱚᱯᱮ, ᱮᱱᱛᱮ ᱤᱥᱥᱚᱨ ᱵᱟᱵᱟ ᱜᱮ ᱩᱱᱠᱩ ᱚᱸᱰᱮᱭ ᱫᱩᱲᱩᱵ ᱟᱠᱟᱫ ᱠᱚᱣᱟ᱾ ᱛᱮᱦᱮᱧ ᱟᱵᱚᱨᱮᱱ ᱫᱤᱥᱚᱢ ᱨᱮᱱ ᱫᱤᱥᱚᱢ ᱪᱟᱞᱟᱣ ᱠᱚ ᱢᱮᱱᱟᱜ ᱠᱚᱣᱟ, ᱟᱹᱰᱤ ᱟᱭᱢᱟ ᱫᱚᱢ ᱯᱟᱥᱮᱡ ᱩᱱᱠᱩ ᱵᱟᱵᱚᱱ ᱠᱩᱥᱤ ᱫᱟᱲᱮᱭᱟᱠᱚᱣᱟ᱾ ᱦᱩᱭ ᱫᱟᱲᱮᱭᱟᱜᱼᱟ ᱩᱱᱠᱩᱣᱟᱜ ᱢᱚᱛ ᱟᱨ ᱟᱵᱚᱣᱟᱜ ᱢᱚᱛ ᱵᱟᱝ ᱢᱤᱞᱟᱹᱜᱼᱟ, ᱢᱮᱱᱠᱷᱟᱡ ᱪᱮᱫ ᱛᱮᱦᱚᱸ ᱡᱮᱢᱚᱱ ᱱᱚᱝᱠᱟ ᱵᱟᱝ ᱦᱩᱭᱩᱜ ᱡᱮ ᱩᱱᱠᱩ ᱵᱚᱱ ᱱᱤᱥᱲᱟᱹᱣ ᱠᱚ, ᱩᱱᱠᱩ ᱵᱚᱱ ᱵᱮᱢᱟᱱᱚᱛ ᱠᱚ᱾ ᱮᱱᱛᱮ ᱩᱱᱠᱩ ᱫᱚ ᱤᱥᱥᱚᱨ ᱵᱟᱵᱟ ᱚᱱᱟ ᱦᱩᱫᱟᱹ ᱨᱮ ᱫᱩᱲᱩᱵ ᱦᱚᱪᱚ ᱟᱠᱟᱫ ᱠᱚᱣᱟ᱾ ᱟᱢᱨᱮᱱ ᱯᱟᱥᱴᱚᱨ, ᱟᱵᱚᱨᱮᱱ ᱡᱟᱦᱟᱸᱭ ᱞᱟᱹᱴᱩ ᱡᱟᱭᱜᱟ ᱨᱮ ᱫᱷᱚᱨᱚᱢ ᱟᱹᱭᱩᱨ ᱠᱚ ᱢᱮᱱᱟᱜ ᱠᱚ, ᱩᱱᱠᱩ ᱟᱵᱚ ᱵᱚᱱ ᱢᱟᱱᱚᱛ ᱠᱚᱣᱟ᱾ ᱢᱟᱱᱣᱟ ᱠᱟᱱᱟ ᱵᱚᱱ, ᱟᱹᱰᱤ ᱟᱭᱢᱟ ᱫᱚᱢ ᱫᱚ ᱱᱚᱝᱠᱟᱱᱟᱜ ᱡᱤᱱᱤᱥ ᱦᱩᱭ ᱫᱟᱲᱮᱭᱟᱜᱼᱟ᱾ ᱢᱤᱫᱴᱮᱱ ᱦᱚᱲ ᱡᱩᱫᱤ ᱩᱱᱤᱭᱟᱜ ᱟᱪᱟᱨ ᱵᱤᱪᱟᱹᱨ ᱟᱹᱰᱤ ᱟᱸᱴ ᱵᱟᱢ ᱠᱩᱥᱤᱭᱟᱜ, ᱛᱚᱵᱮ ᱛᱟᱠ ᱛᱟᱠ ᱨᱮ ᱱᱚᱝᱠᱟ ᱦᱚᱸ ᱦᱩᱭ ᱫᱟᱲᱮᱭᱟᱜᱼᱟ, ᱩᱱᱤ ᱵᱟᱢ ᱢᱟᱱᱚᱛᱮ, ᱩᱱᱤ ᱵᱟᱵᱚᱛ ᱢᱤᱫ ᱵᱟᱨ ᱛᱷᱚᱲᱟ ᱵᱟᱹᱲᱤᱡ ᱠᱟᱛᱷᱟ ᱠᱚ ᱦᱟᱱᱛᱮ ᱱᱟᱛᱮ ᱨᱮᱢ ᱨᱚᱲ ᱵᱟᱲᱟ ᱠᱮᱫ᱾ ᱟᱨᱮ, ᱵᱟᱰᱟᱭᱟᱯᱮ ᱯᱟᱥᱴᱚᱨ ᱥᱩᱥᱤᱞ, ᱵᱟᱰᱟᱭᱟᱯᱮ ᱯᱟᱥᱴᱚᱨ ᱱᱟᱹᱭ ᱥᱮ ᱦᱟᱹᱱᱤ ᱥᱮ ᱱᱩᱭ ᱞᱤᱰᱟᱨ, ᱱᱩᱭ ᱟᱹᱭᱩᱨᱤᱡ, ᱦᱟᱹᱱᱤ ᱟᱹᱭᱩᱨᱤᱡ, ᱵᱟᱰᱟᱭᱟᱯᱮ ᱩᱱᱤ ᱱᱚᱝᱠᱟ, ᱩᱱᱤ ᱱᱷᱟᱝᱠᱟ᱾ ᱢᱮᱱᱠᱷᱟᱡ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱟᱯᱮ ᱨᱮᱱ ᱟᱹᱭᱩᱨ ᱠᱚ ᱢᱟᱱᱚᱛ ᱠᱚᱯᱮ, regardless of what their lifestyle is. ᱩᱱᱠᱩᱣᱟᱜ ᱡᱤᱵᱚᱱ ᱪᱮᱫ ᱞᱮᱠᱟᱱᱟ, ᱵᱟᱝ ᱪᱮᱠᱟᱱᱟ, ᱚᱱᱟ ᱫᱚ ᱵᱟᱝ ᱧᱮᱞ ᱠᱟᱛᱮ ᱩᱱᱠᱩᱣᱟᱜ ᱦᱩᱫᱟᱹ ᱥᱮ ᱚᱠᱟᱨᱮ ᱤᱥᱥᱚᱨ ᱵᱟᱵᱟ ᱩᱱᱠᱩᱭ ᱫᱩᱲᱩᱵ ᱟᱠᱟᱫ ᱠᱚ, ᱚᱱᱟ ᱧᱮᱞ ᱠᱟᱛᱮ ᱢᱟᱱᱚᱛ ᱯᱮ᱾ ᱟᱨ ᱱᱚᱣᱟ ᱛᱮᱜᱮ ᱤᱥᱥᱚᱨ ᱵᱟᱵᱟ ᱫᱚᱭ ᱠᱩᱥᱤᱜᱼᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱟᱹᱭᱩᱨ ᱠᱚ ᱦᱚᱸ ᱵᱷᱩᱞ ᱠᱚ ᱠᱟᱹᱢᱤ ᱫᱟᱲᱮᱭᱟᱜᱼᱟ, ᱮᱱᱛᱮ ᱩᱱᱠᱩ ᱦᱚᱸᱠᱚ ᱢᱟᱱᱣᱟ ᱠᱟᱱᱟ᱾ ᱱᱚᱰᱮ ᱯᱨᱚᱵᱷᱩ ᱡᱤᱥᱩ ᱢᱟᱹᱥᱤ ᱱᱩᱠᱩ ᱫᱷᱚᱨᱚᱢ ᱟᱹᱭᱩᱨ ᱠᱚᱣᱟᱜ ᱢᱤᱫ ᱵᱟᱨ ᱱᱚᱝᱠᱟᱱ ᱡᱤᱱᱤᱥ ᱮ ᱩᱫᱩᱜ ᱟᱵᱚᱱ ᱠᱟᱱᱟ, ᱚᱠᱟ ᱛᱮᱵᱚᱱ ᱧᱮᱞ ᱫᱟᱲᱮᱭᱟᱜᱼᱟ ᱱᱩᱠᱩ ᱟᱹᱰᱤ ᱨᱚᱠᱚᱢᱟᱜ ᱵᱷᱩᱞ ᱠᱚ ᱠᱟᱹᱢᱤᱭᱮᱫ ᱠᱟᱱᱟ᱾ ᱟᱨ ᱱᱚᱣᱟ ᱤᱭᱟᱹ ᱛᱮᱜᱮ ᱵᱷᱩᱞ ᱠᱚ ᱠᱟᱹᱢᱤᱭᱮᱫᱟ, ᱮᱱᱛᱮ ᱩᱱᱠᱩ ᱦᱚᱸᱠᱚ ᱢᱟᱱᱣᱟ ᱠᱟᱱᱟ᱾ ᱦᱟᱞᱟᱝᱠᱤ ᱚᱱᱟ ᱨᱮᱱᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱟᱵᱚ ᱟᱹᱭᱩᱨ ᱠᱚ ᱱᱚᱝᱠᱟᱱᱟᱜ ᱵᱷᱩᱞ ᱵᱚᱱ ᱠᱟᱹᱢᱤ᱾ ᱞᱟᱦᱟ ᱥᱮᱫ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱥᱟᱯᱷᱟ ᱥᱟᱯᱷᱟᱭ ᱢᱮᱱ ᱮᱫᱟ, ᱟᱵᱚ ᱫᱚ ᱪᱮᱫ ᱞᱮᱠᱟᱱ ᱟᱹᱭᱩᱨ ᱠᱚ ᱦᱩᱭᱩᱜ ᱞᱮᱠ ᱠᱟᱱ ᱛᱟᱵᱚᱱᱟ᱾ ᱟᱨ ᱚᱱᱟ ᱥᱟᱶ ᱥᱟᱶᱛᱮ ᱱᱚᱣᱟ ᱦᱚᱸ ᱧᱮᱞ ᱦᱩᱭᱩᱜ ᱛᱟᱵᱚᱱᱟ ᱡᱮ ᱢᱤᱫᱴᱮᱱ ᱦᱚᱲ ᱢᱟᱱᱣᱟ, ᱩᱱᱤ ᱠᱷᱚᱱ ᱫᱚ ᱯᱟᱨᱯᱷᱮᱠᱥᱚᱱ ᱫᱚ ᱡᱮᱢᱚᱱ ᱟᱞᱚ ᱵᱚᱱ ᱟᱥᱚᱜ᱾ ᱟᱹᱰᱤ ᱟᱭᱢᱟ ᱫᱚᱢ ᱫᱚ ᱱᱚᱣᱟ ᱵᱚᱱ ᱦᱩᱫᱤᱥᱟ ᱡᱮ ᱯᱟᱥᱴᱚᱨ ᱠᱚᱫᱚ ᱮᱠᱫᱚᱢ ᱯᱟᱨᱯᱷᱮᱠᱴ ᱜᱮᱭᱟ ᱠᱚ᱾ ᱵᱟᱝ, ᱯᱟᱥᱴᱚᱨ ᱠᱚᱦᱚᱸ ᱵᱟᱞᱮ ᱯᱟᱨᱯᱷᱮᱠᱴᱟ᱾ ᱚᱱᱟ ᱨᱮᱱᱟᱜ ᱢᱟᱱᱮ ᱫᱚ ᱟᱨᱦᱚᱸ ᱱᱚᱣᱟ ᱫᱚ ᱵᱟᱹᱧ ᱢᱮᱱ ᱮᱫᱟ ᱡᱮ ᱴᱷᱤᱠ ᱜᱮᱭᱟ, ᱛᱚᱵᱮ ᱟᱞᱮ ᱡᱟᱦᱟᱸ ᱞᱮᱠᱟ ᱠᱩᱥᱤ ᱚᱱᱠᱟ ᱜᱮ ᱡᱤᱵᱚᱱ ᱞᱮ ᱠᱷᱮᱢᱟᱣ᱾ ᱟᱢ ᱪᱮᱫ ᱞᱮᱠᱟᱢ ᱠᱩᱥᱤ ᱚᱱᱠᱟ ᱡᱤᱵᱚᱱᱮᱢ ᱠᱷᱮᱢᱟᱣ᱾ ᱚᱱᱟ ᱢᱮᱱ ᱨᱮᱱᱟᱜ ᱢᱟᱱᱮ ᱫᱚ ᱚᱱᱟ ᱫᱚ ᱵᱟᱝ ᱠᱟᱱᱟ᱾ ᱢᱮᱱᱠᱷᱟᱱ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱢᱤᱫᱴᱮᱱ ᱯᱟᱥᱴᱚᱨ ᱦᱚᱸᱭ ᱵᱷᱩᱞᱮ ᱠᱟᱹᱢᱤ ᱫᱟᱲᱮᱭᱟᱜᱼᱟ᱾ ᱢᱮᱱᱠᱷᱟᱱ ᱛᱤᱱ ᱫᱷᱟᱹᱵᱤᱡ ᱚᱱᱟ ᱦᱩᱫᱟᱹ ᱨᱮ ᱩᱱᱤ ᱢᱮᱱᱟᱭ, ᱩᱱᱤᱭᱟᱜ ᱚᱱᱟ ᱵᱷᱩᱞᱟᱜ ᱠᱚᱥᱮᱡ ᱫᱚ ᱟᱞᱚᱢ ᱠᱚᱭᱚᱜᱼᱟ᱾ ᱩᱱᱤ ᱚᱠᱟ ᱦᱩᱫᱟᱹ ᱨᱮ ᱤᱥᱚᱨ ᱵᱟᱵᱟᱭ ᱫᱩᱲᱩᱵ ᱟᱠᱟᱫᱮ, ᱚᱱᱟ ᱠᱚᱭᱚᱜ ᱠᱟᱛᱮ ᱩᱱᱤ ᱢᱟᱱᱚᱛᱮᱢ᱾ ᱡᱩᱫᱤ ᱱᱚᱰᱮ ᱛᱮᱥᱟᱨ ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱥᱟᱯᱷᱟ ᱥᱟᱯᱷᱟᱭ ᱢᱮᱱ ᱮᱫᱟ, ᱚᱱᱟᱛᱮ ᱡᱟᱦᱟᱱᱟᱜ ᱜᱮᱠᱚ ᱢᱮᱛᱟ ᱯᱮ, ᱚᱱᱟ ᱠᱟᱹᱢᱤ ᱯᱮ, ᱟᱨ ᱡᱟᱦᱟᱱᱟᱜ ᱜᱮᱠᱚ ᱦᱩᱠᱩᱢ ᱟᱯᱮ, ᱚᱱᱟ ᱥᱮᱱᱟᱜ ᱯᱮ᱾ ᱢᱮᱱᱠᱷᱟᱱ ᱩᱱᱠᱩᱣᱟᱜ ᱠᱟᱹᱢᱤ ᱞᱮᱠᱟ ᱫᱚ ᱟᱞᱚᱯᱮ ᱠᱟᱹᱢᱤᱭᱟ, ᱮᱱᱛᱮ ᱩᱱᱠᱩ ᱫᱚ ᱢᱚᱪᱟᱛᱮ ᱚᱠᱟ ᱠᱚ ᱨᱚᱲ, ᱠᱟᱹᱢᱤᱛᱮ ᱚᱱᱟ ᱫᱚ ᱵᱟᱠᱚ ᱯᱩᱨᱟᱹᱣᱟ᱾ ᱱᱚᱣᱟ ᱫᱚ ᱯᱨᱚᱵᱷᱩ ᱡᱤᱥᱩ ᱢᱟᱹᱥᱤ ᱩᱱ ᱥᱚᱢᱚᱭ ᱨᱮᱱ ᱫᱷᱚᱨᱚᱢ ᱟᱹᱭᱩᱨ ᱠᱚ, ᱯᱷᱟᱹᱨᱤᱥᱤ ᱠᱚᱣᱟᱜ ᱠᱚ ᱵᱟᱵᱚᱛ ᱱᱚᱣᱟ ᱠᱟᱛᱷᱟ ᱫᱚᱭ ᱢᱮᱱ ᱮᱫᱟ᱾ ᱱᱚᱣᱟ ᱠᱟᱛᱷᱟ ᱫᱚ ᱵᱟᱭ ᱢᱮᱱ ᱮᱫᱟ ᱛᱮᱦᱮᱧ ᱟᱵᱚᱨᱮᱱ ᱯᱟᱥᱴᱚᱨ ᱠᱚ ᱞᱟᱹᱜᱤᱫ᱾ ᱩᱱ ᱡᱚᱠᱷᱮᱡ ᱨᱮ ᱱᱩᱠᱩ ᱟᱹᱭᱩᱨ ᱠᱚ ᱫᱚ ᱚᱠᱟ ᱠᱚ ᱨᱚᱲ, ᱚᱱᱟ ᱞᱮᱠᱟ ᱫᱚ ᱵᱟᱠᱚ ᱪᱟᱞᱟᱜ ᱠᱟᱱ ᱛᱟᱦᱮᱸᱫ᱾ They did not walk the talk. ᱩᱱᱠᱩ ᱪᱮᱫ ᱠᱚ ᱨᱚᱲ, ᱚᱱᱟ ᱞᱮᱠᱟ ᱫᱚ ᱵᱟᱠᱚ ᱪᱟᱞᱟᱜ ᱠᱟᱱ ᱛᱟᱦᱮᱸᱫᱼᱟ᱾ ᱩᱱᱠᱩᱣᱟᱜ ᱠᱟᱹᱢᱤ ᱫᱚ ᱡᱩᱫᱟᱹ ᱜᱮ ᱛᱟᱦᱮᱸ ᱠᱟᱱᱟ᱾ ᱟᱨ ᱱᱚᱝᱠᱟᱱᱟᱜ ᱡᱤᱱᱤᱥ ᱦᱩᱭ ᱫᱟᱲᱮᱭᱟᱜᱼᱟ ᱯᱟᱥᱮᱡ ᱛᱤᱦᱤᱧ ᱦᱚᱸ ᱟᱵᱚᱨᱮᱱ ᱟᱹᱭᱩᱨ ᱠᱚ ᱨᱮ ᱱᱚᱣᱟ ᱡᱤᱱᱤᱥ ᱧᱮᱞ ᱫᱟᱲᱮᱭᱟᱜᱼᱟ᱾ ᱟᱨ ᱡᱩᱫᱤ ᱟᱵᱚᱨᱮᱱ ᱟᱹᱭᱩᱨ ᱠᱚ ᱱᱚᱝᱠᱟᱱ ᱡᱤᱱᱤᱥ ᱩᱱᱠᱩᱣᱟᱜ ᱡᱤᱵᱚᱱ ᱨᱮ ᱢᱮᱱᱟᱜᱼᱟ, ᱚᱠᱟ ᱫᱚ ᱤᱥᱥᱚᱨ ᱵᱟᱭ ᱢᱟᱱᱚᱛᱚᱜ ᱠᱷᱟᱱ, ᱚᱱᱟ ᱠᱚ ᱡᱤᱱᱤᱥ ᱫᱚ ᱡᱮᱢᱚᱱ ᱟᱞᱚᱵᱚᱱ ᱯᱟᱸᱡᱟᱭ᱾ ᱛᱟᱠ ᱛᱟᱠ ᱨᱮ ᱟᱹᱰᱤ ᱟᱞᱜᱟᱛᱮ ᱱᱚᱣᱟ ᱵᱚᱱ ᱢᱮᱱ ᱜᱚᱫᱟ, "ᱫᱟᱹᱣᱩᱫ ᱦᱚᱸ ᱪᱚ ᱠᱟᱹᱭ ᱨᱮ ᱧᱩᱨᱦᱟᱹ ᱞᱮᱱ᱾" ᱟᱫᱚ ᱚᱱᱟ ᱨᱮᱱᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱤᱧ ᱦᱚᱸ ᱠᱟᱹᱭ ᱨᱮᱧ ᱧᱩᱨᱩᱜ᱾ ᱦᱚᱸ, ᱟᱞᱮᱨᱮᱱ ᱯᱟᱥᱴᱚᱨ ᱦᱚᱸ ᱪᱚ ᱱᱚᱝᱠᱟ, ᱚᱱᱟᱛᱮ ᱤᱧ ᱦᱚᱸᱧ ᱱᱚᱝᱠᱟ ᱫᱟᱲᱮᱭᱟᱜᱼᱟ᱾ ᱵᱟᱝ, ᱚᱱᱟᱛᱮ ᱯᱨᱚᱵᱷᱩ ᱡᱤᱥᱩ ᱢᱟᱹᱥᱤ ᱱᱚᱰᱮ ᱟᱹᱰᱤ ᱛᱮᱫ ᱟᱹᱰᱤ ᱥᱟᱯᱷᱟ ᱥᱟᱯᱷᱟᱭ ᱨᱚᱲ ᱮᱫᱟ᱾ ᱢᱮᱱᱫᱟᱭ, ᱡᱩᱫᱤ ᱟᱯᱮᱨᱮᱱ ᱟᱹᱭᱩᱨ ᱠᱚ ᱱᱩᱠᱩ ᱯᱷᱟᱹᱨᱤᱥᱤ ᱠᱚ ᱞᱮᱠᱟ ᱡᱩᱫᱤ ᱚᱠᱟ ᱠᱚ ᱨᱚᱲᱮᱫ ᱛᱟᱦᱮᱸᱫ ᱚᱱᱠᱟ ᱫᱚ ᱵᱟᱠᱚ ᱠᱟᱹᱢᱤᱭᱮᱫ ᱠᱷᱟᱱ, ᱩᱱᱠᱩᱣᱟᱜ ᱨᱚᱲ ᱫᱚ, ᱩᱱᱠᱩᱣᱟᱜ ᱦᱩᱠᱩᱢ ᱠᱚᱫᱚ ᱵᱟᱛᱟᱣ ᱯᱮ, ᱩᱱᱠᱩ ᱫᱚ ᱢᱟᱱᱚᱛ ᱠᱚᱯᱮ, ᱢᱮᱱᱠᱷᱟᱱ ᱩᱱᱠᱩᱣᱟᱜ ᱡᱩᱫᱤ ᱵᱟᱹᱲᱤᱡ ᱠᱟᱹᱢᱤ ᱢᱮᱱᱟᱜ, ᱚᱱᱟ ᱞᱮᱠᱟ ᱛᱮᱫᱚ ᱟᱞᱚᱯᱮ ᱪᱟᱞᱟᱜᱼᱟ᱾ ᱚᱱᱟ ᱛᱮᱜᱮ ᱢᱮᱱ ᱠᱮᱫᱟ ᱱᱚᱰᱮ, ᱢᱮᱱᱫᱟ, ᱟᱹᱭᱩᱨ ᱠᱚᱣᱟᱜ ᱵᱟᱹᱲᱤᱡ ᱠᱟᱹᱢᱤ ᱟᱞᱚᱯᱮ ᱯᱟᱸᱡᱟᱭᱟ᱾ ᱩᱱ ᱡᱚᱠᱷᱮᱡ ᱨᱮᱱ ᱯᱷᱟᱹᱨᱤᱥᱤ ᱠᱚᱣᱟᱜ ᱪᱮᱫ ᱠᱚ ᱵᱟᱹᱲᱤᱡ ᱠᱟᱹᱢᱤ ᱛᱟᱦᱮᱸ ᱠᱟᱱᱟ? ᱪᱮᱫ ᱠᱚ ᱱᱩᱠᱩᱣᱟᱜ ᱡᱤᱵᱚᱱ ᱨᱮ ᱱᱚᱝᱠᱟᱱ ᱡᱤᱱᱤᱥ ᱛᱟᱦᱮᱸ ᱠᱟᱱᱟ, ᱚᱠᱟᱴᱟᱜ ᱠᱟᱨᱚᱱ ᱛᱮ ᱯᱨᱚᱵᱷᱩ ᱡᱤᱥᱩ ᱢᱟᱹᱥᱤ ᱫᱚᱭ ᱢᱮᱱ ᱠᱮᱫᱟ, "ᱟᱞᱚᱯᱮ ᱯᱟᱸᱡᱟ ᱠᱚᱣᱟ, ᱟᱞᱚᱯᱮ ᱯᱟᱸᱡᱟᱭᱟ ᱩᱱᱠᱩᱣᱟᱜ ᱠᱟᱹᱢᱤ᱾ ᱩᱱᱠᱩ ᱚᱠᱟ ᱠᱚ ᱨᱚᱲ, ᱚᱱᱠᱟ ᱫᱚ ᱵᱟᱠᱚ ᱠᱟᱹᱢᱤᱭᱮᱫ ᱛᱟᱦᱮᱸ ᱠᱟᱱᱟ᱾ ᱡᱩᱫᱤ 4ᱟᱜ ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱᱫᱟ, ᱩᱱᱠᱩ ᱫᱚ ᱦᱟᱢᱟᱞ ᱦᱟᱢᱟᱞ ᱵᱚᱡᱷᱟ ᱠᱚ ᱛᱚᱞ ᱠᱟᱛᱮ ᱦᱚᱲ ᱠᱚᱣᱟᱜ ᱛᱟᱨᱮᱱ ᱨᱮᱠᱚ ᱞᱟᱫᱮᱭᱟ, ᱢᱮᱱᱠᱷᱟᱱ ᱟᱠᱚ ᱫᱚ ᱠᱟᱹᱴᱩᱵ ᱛᱮᱦᱚᱸ ᱵᱟᱠᱚ ᱞᱟᱲᱟᱣ ᱞᱮᱜᱟᱭᱟ᱾ ᱠᱟᱹᱴᱩᱵ ᱛᱮᱦᱚᱸ ᱵᱟᱠᱚ ᱞᱟᱲᱟᱣ ᱞᱮᱜᱟᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱱᱩᱠᱩ ᱫᱚ ᱯᱟᱥᱮᱡ ᱱᱚᱝᱠᱟᱱ ᱡᱤᱱᱤᱥ ᱠᱚ ᱟᱥᱚᱜᱼᱟ ᱡᱮ ᱦᱚᱲ ᱫᱚᱠᱚ ᱠᱟᱹᱢᱤ ᱟᱨ ᱟᱠᱚ ᱫᱚ ᱵᱟᱠᱚ ᱠᱟᱹᱢᱤᱭᱟ᱾ ᱟᱫᱚ ᱡᱩᱫᱤ ᱵᱷᱟᱹᱜᱤ ᱠᱟᱹᱢᱤ ᱠᱟᱱ ᱠᱷᱟᱡ, ᱟᱵᱚᱨᱮᱱ ᱟᱹᱭᱩᱨ ᱠᱚ ᱵᱟᱠᱚ ᱠᱟᱹᱢᱤᱭᱮᱫ ᱨᱮᱦᱚᱸ, ᱟᱵᱚ ᱫᱚ ᱡᱮᱢᱚᱱ ᱵᱚᱱ ᱠᱟᱹᱢᱤ᱾ ᱟᱵᱚᱨᱮᱱ ᱟᱹᱭᱩᱨ ᱠᱚ ᱡᱩᱫᱤ ᱵᱟᱠᱚ ᱠᱟᱹᱢᱤᱭᱮᱫ ᱨᱮᱦᱚᱸ, ᱚᱱᱟ ᱫᱚ ᱡᱮᱢᱚᱱ ᱵᱚᱱ ᱠᱟᱹᱢᱤ᱾ ᱩᱱ ᱡᱚᱠᱷᱮᱡ ᱱᱩᱠᱩ ᱯᱷᱟᱹᱨᱤᱥᱤ ᱠᱚᱫᱚ ᱪᱮᱫ? ᱦᱟᱢᱟᱞ ᱦᱟᱢᱟᱞ ᱡᱤᱱᱤᱥ ᱵᱚᱡᱷᱟ ᱫᱚ ᱮᱴᱟᱜ ᱦᱚᱲ ᱠᱚ ᱞᱟᱫᱮᱭᱟᱠᱚᱣᱟ, ᱢᱮᱱᱠᱷᱟᱱ ᱟᱠᱚ ᱫᱚ ᱚᱱᱟ ᱠᱟᱹᱢᱤ ᱵᱟᱠᱚ ᱠᱟᱹᱢᱤᱭᱮᱫ ᱠᱟᱱ ᱛᱟᱦᱮᱸ ᱠᱟᱱᱟ᱾ ᱤᱱᱟᱹ ᱛᱟᱭᱚᱢ ᱡᱩᱫᱤ 5 ᱠᱟᱹᱞᱤ ᱨᱮᱵᱚᱱ ᱧᱮᱞ ᱞᱮᱠᱷᱟᱡ, ᱦᱚᱲ ᱠᱚᱴᱷᱮᱱ ᱧᱮᱞ ᱚᱪᱚᱜ ᱞᱟᱹᱜᱤᱫ ᱩᱱᱠᱩ ᱫᱚ ᱥᱟᱱᱟᱢᱟᱜ ᱠᱚ ᱠᱟᱹᱢᱤᱭᱮᱫᱟ᱾ ᱥᱚᱱᱚᱛ ᱥᱚᱥᱛᱚᱨ ᱨᱮᱭᱟᱜ ᱚᱞᱟᱜ ᱛᱟᱹᱵᱤᱡ ᱠᱚᱠᱚ ᱞᱟᱹᱴᱩᱭᱟ ᱟᱨ ᱫᱷᱚᱨᱚᱢ ᱧᱮᱞ ᱚᱪᱚᱜ ᱞᱟᱹᱜᱤᱫ ᱚᱭᱚᱱᱟᱜ ᱨᱮᱭᱟᱜ ᱟᱧᱪᱟᱨ ᱠᱚ ᱠᱚᱨᱮ ᱡᱤᱞᱤᱧ ᱡᱤᱞᱤᱧ ᱠᱚ ᱫᱟᱹᱥᱤᱭᱟ᱾ ᱱᱤᱛ ᱱᱚᱝᱠᱟᱱ ᱡᱟᱢᱟᱱᱟ ᱨᱮ ᱢᱮᱱᱟᱜ ᱵᱚᱱᱟ, ᱡᱚᱛᱚ ᱢᱟᱱᱣᱟ ᱜᱮ ᱟᱵᱚ ᱧᱮᱞ ᱚᱪᱚᱜ ᱞᱟᱹᱜᱤᱫ ᱵᱚᱱ ᱵᱮᱵᱚᱦᱟᱨᱟ᱾ ᱟᱭᱢᱟ ᱫᱚᱢ ᱡᱩᱫᱤ ᱢᱤᱫᱴᱮᱱ ᱦᱚᱲᱟᱜ ᱡᱩᱫᱤ ᱵᱷᱤᱛᱨᱤ ᱨᱮᱱᱟᱜ ᱡᱤᱵᱚᱱᱮᱢ ᱧᱮᱞ ᱞᱮᱠᱷᱟᱡ, ᱢᱤᱫᱴᱮᱱ ᱦᱚᱲ ᱟᱡ ᱮᱥᱠᱟᱨ ᱨᱮ ᱛᱤᱨᱮ ᱛᱟᱦᱮᱱ, ᱩᱱ ᱡᱚᱠᱷᱮᱡ ᱟᱡ ᱡᱤᱵᱚᱱᱮᱢ ᱧᱮᱞ ᱞᱮᱠᱷᱟᱡ ᱟᱨ ᱢᱟᱱᱣᱟ ᱠᱚ ᱛᱟᱞᱟ ᱨᱮᱱᱟᱜ ᱡᱤᱵᱚᱱᱮᱢ ᱧᱮᱞ ᱞᱮᱠᱷᱟᱡ, ᱡᱩᱫᱟᱹ ᱡᱩᱫᱟᱹ ᱜᱮ ᱦᱩᱭᱩᱜᱼᱟ᱾ ᱟᱹᱰᱤ ᱟᱭᱢᱟ ᱥᱚᱢᱚᱭ ᱱᱚᱣᱟ ᱡᱤᱱᱤᱥ ᱵᱚᱱ ᱧᱮᱞ ᱟᱠᱟᱫᱟ᱾ ᱟᱨ ᱱᱚᱰᱮ ᱦᱚᱸ ᱯᱨᱚᱵᱷᱩ ᱡᱤᱥᱩ ᱢᱟᱹᱥᱤ ᱢᱮᱱ ᱮᱫᱟ, ᱱᱩᱠᱩ ᱫᱷᱚᱨᱚᱢ ᱟᱹᱭᱩᱨ ᱠᱚᱨᱮ ᱪᱮᱫ ᱵᱷᱩᱞ ᱛᱟᱦᱮᱸ ᱠᱟᱱᱟ? ᱦᱚᱲ ᱴᱷᱮᱡ ᱧᱮᱞ ᱚᱪᱚᱜ ᱞᱟᱹᱜᱤᱫ ᱫᱷᱚᱨᱚᱢ ᱠᱟᱹᱢᱤ ᱫᱚᱠᱚ ᱠᱟᱹᱢᱤᱭᱮᱫ ᱛᱟᱦᱮᱸ ᱠᱟᱱᱟ᱾ ᱟᱨ ᱵᱷᱤᱛᱨᱤ ᱨᱮᱫᱚ ᱩᱱᱠᱩᱣᱟᱜ ᱡᱤᱵᱚᱱ ᱡᱩᱫᱟᱹ ᱜᱮ ᱛᱟᱦᱮᱸ ᱠᱟᱱᱟ᱾ ᱟᱨ ᱚᱱᱟ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱩᱱᱠᱩᱣᱟᱜ ᱠᱟᱹᱢᱤ ᱞᱮᱠᱟ ᱛᱮᱫᱚ ᱟᱞᱚᱯᱮ ᱪᱟᱞᱟᱜᱼᱟ, ᱩᱱᱠᱩᱣᱟᱜ ᱠᱟᱹᱢᱤ ᱫᱚ ᱟᱞᱚᱯᱮ ᱯᱟᱸᱡᱟᱭᱟ᱾ ᱩᱱᱠᱩᱣᱟᱜ ᱠᱟᱹᱢᱤ ᱫᱚ ᱟᱞᱚᱯᱮ ᱯᱟᱸᱡᱟᱭᱟ᱾ ᱧᱮᱞ ᱚᱪᱚᱜ ᱞᱟᱹᱜᱤᱫ, ᱦᱚᱲ ᱴᱷᱮᱱ ᱢᱤᱫᱴᱮᱱ ᱧᱮᱞ ᱚᱪᱚᱜ ᱞᱟᱹᱜᱤᱫ ᱠᱚ ᱠᱟᱹᱢᱤᱭᱟ᱾ ᱟᱨ ᱪᱮᱫ ᱩᱱ ᱡᱚᱠᱷᱮᱡ ᱫᱚ ᱱᱚᱰᱮᱭ ᱢᱮᱱᱮᱫ ᱛᱟᱦᱮᱸ ᱠᱟᱱᱟ, ᱚᱱᱟ ᱡᱟᱢᱟᱱᱟ, ᱦᱟᱞᱟᱝᱠᱤ ᱟᱵᱚ ᱫᱚ ᱯᱟᱥᱮᱡ ᱱᱚᱣᱟ ᱡᱤᱱᱤᱥ ᱫᱚ ᱟᱹᱰᱤ ᱢᱚᱡᱽ ᱛᱮᱫᱚ ᱵᱟᱵᱚᱱ ᱵᱩᱡᱽ ᱫᱟᱲᱮᱭᱟᱜᱼᱟ᱾ ᱱᱚᱰᱮ ᱫᱚ ᱩᱱ ᱡᱚᱠᱷᱮᱡ ᱚᱱᱟ ᱛᱟᱹᱵᱤᱡ ᱠᱚᱠᱚ ᱦᱚᱨᱚᱜ ᱮᱫ ᱛᱟᱦᱮᱸ ᱠᱟᱱᱟ᱾ ᱛᱟᱹᱵᱤᱡ ᱫᱚ ᱱᱚᱜᱼᱚᱭ ᱱᱚᱣᱟ ᱱᱤᱭᱟᱹ ᱠᱚ ᱫᱤᱱ ᱠᱚᱨᱮ ᱟᱵᱚᱣᱟᱜ ᱫᱤᱥᱚᱢ ᱠᱚᱨᱮ ᱱᱩᱠᱩ ᱜᱩᱨᱩ ᱠᱚ ᱪᱤᱞᱤ ᱠᱚ, ᱱᱩᱠᱩ ᱛᱟᱱᱛᱨᱤᱠ ᱮᱢᱟᱱ ᱠᱚ ᱛᱟᱹᱵᱤᱡ ᱠᱚ ᱮᱢᱚᱜ, ᱚᱱᱟ ᱛᱟᱹᱵᱤᱡ ᱫᱚ ᱵᱟᱝ᱾ ᱩᱱ ᱡᱚᱠᱷᱮᱡ ᱫᱚ ᱪᱮᱫ ᱠᱚ ᱪᱤᱠᱟᱹᱭᱮᱫ ᱛᱟᱦᱮᱸ ᱠᱟᱱᱟ? ᱚᱱᱟ ᱥᱚᱥᱛᱚᱨ ᱨᱮᱱᱟᱝ ᱠᱟᱛᱷᱟ ᱚᱞ ᱠᱟᱛᱮ ᱢᱤᱫᱴᱮᱡ ᱛᱟᱹᱵᱤᱡ ᱞᱮᱠᱟ ᱱᱚᱰᱮ ᱠᱚ ᱥᱩᱯᱩ ᱠᱚᱨᱮ ᱠᱚ ᱞᱟᱜᱟᱣ ᱡᱚᱝ ᱠᱟᱱ ᱛᱟᱦᱮᱸ ᱠᱟᱱᱟ᱾ ᱟᱨ ᱚᱱᱟ ᱫᱚ ᱢᱤᱫᱴᱮᱡ ᱪᱤᱱᱦᱟᱹ ᱛᱟᱦᱮᱸ ᱠᱟᱱᱟ ᱱᱚᱣᱟ ᱨᱮᱱᱟᱝ ᱡᱮ ᱵᱚᱞᱮ ᱤᱧ ᱫᱚ ᱥᱚᱥᱛᱚᱨ ᱯᱟᱸᱡᱟᱭᱤᱡ ᱦᱚᱲ ᱠᱟᱹᱱᱟᱹᱧ, ᱤᱧ ᱫᱚ ᱫᱷᱚᱨᱚᱢ ᱥᱚᱥᱛᱚᱨ ᱨᱮ ᱪᱟᱞᱟᱜ ᱦᱚᱲ ᱠᱟᱹᱱᱟᱹᱧ᱾ ᱟᱨ ᱚᱱᱟ ᱛᱟᱹᱵᱤᱡ ᱠᱚ ᱞᱟᱹᱴᱩᱭᱟ ᱟᱨ ᱟᱠᱚᱣᱟᱜ ᱫᱟᱹᱥᱤ ᱠᱚᱠᱚ ᱞᱟᱹᱴᱩᱭᱟ᱾ ᱚᱱᱟ ᱨᱮᱱᱟᱝ ᱢᱮᱱ ᱨᱮᱱᱟᱝ ᱢᱟᱱᱮ ᱜᱮ ᱱᱚᱣᱟ ᱠᱟᱱᱟ ᱡᱮ ᱩᱱᱠᱩ ᱫᱚ ᱢᱤᱫᱴᱮᱱ ᱫᱷᱚᱨᱚᱢ ᱦᱚᱲ ᱠᱚ ᱞᱮᱠᱷᱟᱜ ᱠᱟᱱᱟ᱾ ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱚᱱᱟ ᱫᱚ ᱧᱮᱞ ᱚᱪᱚᱜ ᱞᱟᱹᱜᱤᱫ ᱜᱮᱠᱚ ᱪᱮᱠᱟᱭᱮᱫ ᱛᱟᱦᱮᱸ ᱠᱟᱱᱟ᱾ ᱟᱫᱚ ᱛᱤᱱᱟᱹᱜ ᱱᱚᱰᱮ ᱟᱹᱭᱩᱨ ᱠᱚ ᱢᱮᱱᱟᱜ ᱵᱚᱱ, ᱟᱹᱰᱤ ᱦᱩᱥᱤᱭᱟᱹᱨ ᱠᱟᱛᱮ ᱟᱵᱚ ᱛᱷᱚᱲᱟ ᱢᱤᱫ ᱜᱷᱟᱹᱲᱤ ᱱᱚᱣᱟ ᱦᱚᱸᱵᱚᱱ ᱦᱩᱫᱤᱥ ᱡᱮ ᱪᱮᱠᱟ ᱟᱵᱚ ᱦᱚᱸ ᱛᱮᱦᱮᱧ ᱩᱱᱠᱩ ᱯᱷᱟᱹᱨᱤᱥᱤ ᱠᱚ ᱞᱮᱠᱟ ᱧᱮᱞ ᱚᱪᱚᱜ ᱞᱟᱹᱜᱤᱫ ᱡᱤᱱᱤᱥ ᱵᱚᱱ ᱪᱮᱠᱟᱭᱮᱫᱟ᱾ ᱱᱤᱭᱟᱹ ᱠᱚ ᱫᱤᱱ ᱵᱚᱱ ᱧᱮᱞ ᱞᱮᱠᱷᱟᱡ ᱯᱷᱮᱥᱵᱩᱠ ᱨᱮ ᱪᱮᱫᱟᱜ ᱮᱢ ᱯᱳᱥᱴ ᱮᱫ ᱠᱟᱱᱟ? ᱧᱮᱞ ᱚᱪᱚᱜ ᱞᱟᱹᱜᱤᱫ? ᱧᱮᱞ ᱢᱮ, ᱤᱧ ᱫᱚᱧ ᱛᱤᱱᱟᱹᱜ ᱤᱧ ᱵᱷᱟᱜᱮᱭᱟ, ᱛᱤᱱᱟᱹᱜ ᱤᱧ ᱱᱚᱝᱠᱟ, ᱛᱤᱱᱟᱹᱜ ᱦᱟᱱᱠᱟ, ᱟᱭᱢᱟ ᱨᱚᱠᱚᱢ ᱛᱮ ᱚᱠᱟ ᱚᱠᱟ ᱫᱚ ᱟᱵᱚ ᱩᱫᱩᱜᱚᱜ ᱞᱟᱹᱜᱤᱫ᱾ ᱛᱮᱦᱮᱧ ᱤᱭᱩᱴᱤᱭᱩᱵ ᱨᱮ ᱯᱟᱥᱴᱚᱨ ᱥᱩᱥᱤᱞ ᱢᱟᱨᱟᱱᱰᱤ ᱫᱚ ᱪᱮᱫᱟᱜ ᱮ ᱯᱨᱚᱪᱟᱨᱮᱫ ᱠᱟᱱᱟ? ᱪᱮᱫ ᱞᱟᱹᱜᱤᱫ ᱮ ᱯᱨᱚᱪᱟᱨᱮᱫ ᱠᱟᱱᱟ? ᱪᱮᱠᱟ ᱱᱚᱣᱟ ᱩᱫᱩᱜᱚᱜ ᱞᱟᱹᱜᱤᱫ? ᱟᱡᱟᱜ ᱯᱚᱯᱩᱞᱟᱨᱤᱴᱤ ᱧᱟᱢ ᱞᱟᱹᱜᱤᱫ? ᱛᱤᱱᱟᱹᱜ ᱦᱚᱲ ᱦᱳᱯ ᱯᱷᱚᱨ ᱥᱟᱱᱛᱟᱞ ᱪᱮᱱᱮᱞ ᱠᱚ ᱯᱷᱚᱞᱳᱭᱮᱫᱟ? ᱥᱮ ᱱᱚᱣᱟ ᱞᱟᱹᱜᱤᱫ ᱡᱮ ᱡᱮᱢᱚᱱ ᱦᱚᱲ ᱡᱟᱹᱛ ᱠᱚ ᱴᱷᱮᱱ ᱤᱥᱥᱚᱨᱟᱜ ᱠᱟᱛᱷᱟ ᱥᱮᱴᱮᱨᱚᱜ? ᱚᱠᱟᱴᱟᱜ ᱛᱮ ᱯᱟᱥᱴᱚᱨ ᱥᱩᱥᱤᱞ ᱫᱚᱭ ᱠᱩᱥᱤᱜᱼᱟ? ᱵᱟᱱᱟᱨ ᱡᱤᱱᱤᱥ ᱜᱮ, ᱵᱟᱱᱟᱨ ᱡᱤᱱᱤᱥ ᱨᱮᱜᱮ ᱢᱤᱫ ᱨᱚᱠᱚᱢ ᱛᱮ ᱢᱮᱱ ᱞᱮᱠᱷᱟᱡ ᱵᱟᱢ ᱛᱚᱯᱷᱟᱛ ᱫᱟᱲᱮᱭᱟᱜᱼᱟ ᱩᱥᱟᱹᱨᱟ᱾ ᱟᱭᱢᱟ ᱦᱚᱲ ᱡᱩᱫᱤ ᱟᱵᱚᱣᱟᱜ ᱵᱷᱤᱰᱤᱭᱳ ᱠᱚ ᱧᱮᱞ ᱮᱫᱟ, ᱦᱳᱯ ᱯᱷᱚᱨ ᱥᱟᱱᱛᱟᱞ ᱨᱮᱠᱚ ᱡᱚᱭᱮᱱᱚᱜ ᱠᱟᱱᱟ, ᱢᱤᱫᱴᱮᱡ ᱟᱹᱰᱤ ᱠᱩᱥᱤ ᱟᱨ ᱨᱟᱹᱥᱠᱟᱹ ᱤᱧ ᱵᱩᱡᱷᱟᱹᱣ ᱮᱫᱟ᱾ ᱪᱮᱫᱟᱜ ᱠᱩᱥᱤ ᱟᱨ ᱨᱟᱹᱥᱠᱟᱹᱧ ᱵᱩᱡᱷᱟᱹᱣ ᱮᱫᱟ? ᱢᱤᱫᱴᱮᱡ ᱱᱚᱣᱟ ᱦᱩᱭ ᱫᱟᱲᱮᱭᱟᱜᱼᱟ ᱡᱮ ᱧᱮᱞ ᱯᱮ ᱛᱤᱱᱟᱹᱜ ᱦᱚᱲ ᱠᱚ ᱯᱷᱚᱞᱳᱭᱮᱫᱟ, ᱛᱤᱱᱟᱹᱜ ᱦᱚᱲ ᱠᱚ ᱧᱮᱞᱮᱫ ᱠᱟᱱᱟ᱾ ᱧᱮᱞ ᱯᱮ ᱥᱩᱥᱤᱞ ᱢᱟᱨᱟᱱᱰᱤ ᱛᱤᱱᱟᱹᱜ ᱦᱚᱲ ᱠᱚ ᱵᱟᱰᱟᱭ ᱠᱮᱫᱮᱭᱟ᱾ ᱚᱱᱟᱧ ᱦᱩᱫᱤᱥᱮᱫ ᱠᱟᱱ ᱠᱷᱟᱡ ᱤᱧ ᱦᱚᱸ ᱱᱩᱠᱩ ᱱᱩᱠᱩ ᱯᱷᱟᱹᱨᱤᱥᱤ ᱠᱚ ᱞᱮᱠᱟ ᱜᱤᱧ ᱦᱩᱫᱤᱥᱮᱫ ᱠᱟᱱᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱤᱱᱟᱹ ᱡᱤᱱᱤᱥ ᱜᱮ ᱤᱧᱟᱹᱜ ᱚᱱᱛᱚᱨ ᱨᱮᱫᱚ ᱱᱚᱣᱟ ᱢᱮᱱ ᱠᱟᱛᱮᱧ ᱠᱩᱥᱤᱜ ᱟᱨᱤᱧ ᱨᱟᱹᱥᱠᱟᱹᱜ ᱠᱟᱱᱟ, ᱟᱞᱮᱨᱮᱱ ᱦᱚᱲ ᱦᱚᱯᱚᱱ ᱠᱚᱴᱷᱮᱡ ᱤᱥᱚᱨᱟᱜ ᱥᱚᱱᱚᱛ ᱠᱟᱛᱷᱟ ᱠᱚ ᱪᱟᱞᱟᱜ ᱠᱟᱱᱟ, ᱟᱵᱚᱨᱮᱱ ᱦᱚᱲ ᱦᱚᱯᱚᱱ ᱠᱚᱴᱷᱮᱡ ᱵᱟᱧᱪᱟᱣ ᱨᱮᱱᱟᱜ ᱠᱟᱛᱷᱟ ᱪᱟᱞᱟᱜ ᱠᱟᱱᱟ᱾ ᱥᱩᱨ ᱫᱤᱱ ᱜᱮ ᱢᱤᱫᱴᱮᱱ ᱯᱨᱳᱜᱨᱟᱢ ᱤᱧ ᱧᱮᱞᱮᱫ ᱛᱟᱦᱮᱸ ᱠᱟᱱᱟ᱾ ᱚᱸᱰᱮ ᱢᱤᱫᱴᱮᱱ ᱥᱚᱥᱛᱚᱨ ᱠᱷᱚᱱ ᱠᱟᱛᱷᱟᱭ ᱞᱟᱹᱭᱮᱫ ᱠᱟᱱ ᱛᱟᱦᱮᱸ ᱠᱟᱱᱟ, ᱤᱥᱚᱨ ᱨᱮᱱ ᱜᱩᱛᱤ᱾ ᱟᱨ ᱚᱱᱟᱜᱮᱭ ᱢᱮᱱᱮᱫ ᱠᱟᱱᱟ, ᱱᱩᱠᱩᱣᱟᱜ ᱫᱚ ᱢᱤᱫᱴᱮᱱ ᱣᱟᱨᱥᱤᱯ ᱣᱟᱨᱠᱥᱚᱯ ᱪᱟᱞᱟᱜ ᱠᱟᱱ ᱛᱟᱦᱮᱸ ᱠᱟᱱᱟ᱾ ᱚᱸᱰᱮᱭ ᱢᱮᱱᱮᱫ ᱠᱟᱱᱟ, "Are you a worshipper or are you a YouTuber?" ᱛᱮᱦᱮᱧ ᱤᱭᱩᱴᱤᱭᱩᱵ ᱠᱚᱨᱮ ᱟᱹᱰᱤ ᱩᱛᱟᱹᱨ ᱫᱷᱚᱨᱚᱢ ᱥᱮᱨᱮᱧ ᱠᱚ ᱟᱵᱚ ᱵᱚᱱ ᱚᱸᱰᱮ ᱵᱚᱱ ᱮᱢᱮᱫ ᱠᱟᱱᱟ ᱤᱭᱩᱴᱤᱭᱩᱵ ᱨᱮ᱾ ᱤᱭᱩᱴᱤᱭᱩᱵ ᱨᱮᱢ ᱮᱢ ᱟᱠᱟᱫ, ᱚᱱᱟ ᱫᱚ ᱪᱮᱫ ᱠᱟᱨᱚᱱ ᱛᱮᱢ ᱮᱢ ᱟᱠᱟᱫᱟ? ᱪᱮᱠᱟ ᱥᱟᱹᱨᱤᱜᱮ ᱤᱥᱥᱚᱨ ᱥᱟᱨᱦᱟᱣ ᱠᱟᱛᱮ ᱤᱥᱥᱚᱨ ᱢᱟᱨᱟᱝ ᱮ ᱞᱟᱹᱜᱤᱫ, ᱥᱮ ᱟᱢ ᱡᱮᱢᱚᱱ ᱦᱚᱲ ᱠᱚ ᱵᱟᱰᱟᱭ ᱢᱮ? ᱵᱟᱹᱲᱛᱤ ᱦᱚᱲ ᱠᱚ ᱧᱮᱞ ᱞᱮᱠᱷᱟᱡ, ᱦᱮᱸ, ᱤᱥᱥᱚᱨ ᱚᱱᱟᱨᱮ ᱢᱟᱨᱟᱝ ᱫᱟᱲᱮᱭᱟᱜᱼᱟ᱾ ᱢᱮᱱᱠᱷᱟᱱ ᱵᱟᱹᱲᱛᱤ ᱦᱚᱲ ᱠᱚ ᱧᱮᱞ ᱞᱮᱠᱷᱟᱡ, ᱟᱢ ᱢᱚᱱᱮ ᱢᱚᱱᱮᱛᱮ ᱱᱚᱣᱟ ᱦᱚᱸᱢ ᱢᱮᱱ ᱫᱟᱲᱮ ᱠᱮᱭᱟ, "ᱧᱮᱞ ᱯᱮ, ᱛᱤᱱᱟᱹᱜ ᱦᱚᱲ ᱠᱚ ᱵᱟᱰᱟᱭ ᱠᱤᱫᱤᱧᱟ᱾" ᱟᱫᱚ ᱱᱚᱜᱼᱚᱭ ᱱᱚᱣᱟ ᱡᱤᱱᱤᱥ ᱟᱵᱚᱣᱟᱜ ᱢᱚᱱᱮ ᱚᱱᱛᱚᱨ ᱨᱮ ᱪᱮᱫ ᱠᱟᱱ ᱛᱟᱢᱟ, ᱟᱢᱟᱜ ᱤᱱᱴᱮᱱᱥᱚᱱ? ᱱᱚᱰᱮ ᱟᱵᱚ ᱟᱹᱭᱩᱨ ᱠᱚ ᱱᱚᱣᱟ ᱡᱮᱢᱚᱱ ᱵᱚᱱ ᱧᱮᱞᱚᱜ, ᱱᱚᱣᱟ ᱡᱮᱢᱚᱱ ᱵᱚᱱ ᱧᱮᱞᱚᱜ᱾ ᱩᱱ ᱡᱚᱠᱷᱮᱡ ᱨᱮᱱ ᱯᱷᱟᱹᱨᱤᱥᱤ ᱠᱚᱫᱚ ᱯᱨᱚᱵᱷᱩ ᱡᱤᱥᱩ ᱢᱟᱹᱥᱤ ᱢᱮᱱ ᱠᱮᱫᱟ, ᱩᱱᱠᱩ ᱫᱚ ᱮᱠᱮᱱ ᱧᱮᱞ ᱚᱪᱚᱜ ᱞᱟᱹᱜᱤᱫ ᱜᱮ ᱩᱱᱠᱩ ᱫᱚᱠᱚ ᱥᱟᱱᱟᱢᱟᱜ ᱠᱚ ᱠᱟᱹᱢᱤᱭᱮᱫᱟ᱾ ᱧᱮᱞ ᱚᱪᱚᱜ ᱞᱟᱹᱜᱤᱫ᱾ ᱟᱵᱚ ᱫᱚ ᱧᱮᱞ ᱚᱪᱚᱜ ᱞᱟᱹᱜᱤᱫ ᱫᱚ ᱵᱟᱝ᱾ ᱦᱳᱯ ᱯᱷᱚᱨ ᱥᱟᱱᱛᱟᱞ ᱫᱚ ᱧᱮᱞ ᱚᱪᱚᱜ ᱞᱟᱹᱜᱤᱫ ᱫᱚ ᱵᱟᱝ ᱠᱟᱱᱟ᱾ ᱦᱳᱯ ᱯᱷᱚᱨ ᱥᱟᱱᱛᱟᱞ ᱪᱮᱱᱮᱞ ᱫᱚ ᱱᱚᱣᱟ ᱞᱟᱹᱜᱤᱫ ᱠᱟᱱᱟ, ᱡᱮᱢᱚᱱ ᱤᱥᱥᱚᱨᱟᱜ ᱱᱚᱣᱟ ᱵᱟᱧᱪᱟᱜ ᱨᱮᱭᱟᱜ ᱠᱟᱛᱷᱟ ᱟᱵᱚᱨᱮᱱ ᱦᱚᱲ ᱦᱚᱯᱚᱱ ᱢᱤᱢᱤᱫ ᱠᱚ ᱴᱷᱮᱱ ᱡᱮᱢᱚᱱ ᱪᱟᱞᱟᱜ, ᱢᱤᱢᱤᱫ ᱠᱚ ᱴᱷᱮᱱ ᱡᱮᱢᱚᱱ ᱪᱟᱞᱟᱣ ᱫᱟᱲᱮᱭᱟᱜ᱾ ᱥᱩᱥᱤᱞ ᱢᱟᱨᱟᱱᱰᱤ ᱫᱚ ᱡᱮᱢᱚᱱ ᱟᱞᱚ ᱠᱚ ᱵᱟᱰᱟᱭ, ᱯᱟᱥᱴᱚᱨ ᱡᱚᱱ ᱥᱚᱨᱮᱱ ᱫᱚ ᱡᱮᱢᱚᱱ ᱟᱞᱚ ᱠᱚ ᱵᱟᱰᱟᱭ, ᱯᱟᱥᱴᱚᱨ ᱠᱚᱫᱚ ᱟᱞᱚ, ᱡᱮᱢᱚᱱ ᱡᱤᱥᱩ ᱢᱟᱹᱥᱤ ᱠᱚ ᱵᱟᱰᱟᱭ᱾ ᱱᱚᱜᱼᱚᱭ ᱱᱚᱣᱟ ᱡᱤᱱᱤᱥ ᱜᱮ ᱟᱵᱚᱣᱟᱜ ᱢᱚᱱᱮ ᱚᱱᱛᱚᱨ ᱨᱮ ᱛᱟᱦᱮᱱ᱾ ᱟᱵᱚ ᱪᱮᱪᱮᱫ ᱠᱚ ᱛᱮᱦᱮᱧ ᱱᱚᱜᱼᱚᱭ ᱱᱚᱣᱟ ᱮᱴᱤᱴᱤᱭᱩᱰ, ᱱᱚᱣᱟ ᱢᱚᱱᱳᱵᱷᱟᱣ ᱫᱚᱦᱚ ᱠᱟᱛᱮ ᱫᱮᱞᱟ ᱵᱚᱱ ᱤᱥᱥᱚᱨ ᱵᱚᱱ ᱥᱮᱵᱟᱣᱟᱭᱟ᱾ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱫᱟ, ᱟᱨ ᱵᱷᱚᱡᱽ ᱠᱚᱨᱮ ᱵᱷᱚᱡᱽ ᱠᱚᱨᱮ ᱞᱟᱦᱟ ᱡᱟᱭᱜᱟ ᱟᱨ ᱥᱤᱱᱟᱹᱜᱚᱜᱽ ᱠᱚᱨᱮ ᱟᱥᱚᱞ ᱟᱥᱚᱞ ᱫᱩᱲᱩᱵᱟᱜ ᱨᱮ ᱫᱩᱲᱩᱵ ᱠᱚ ᱠᱩᱥᱤᱭᱟᱜᱼᱟ᱾ ᱩᱱᱠᱩ ᱟᱹᱭᱩᱨ ᱠᱚ ᱞᱟᱹᱜᱤᱫ ᱫᱩᱲᱩᱵᱟᱜ ᱫᱚ ᱛᱷᱚᱲᱟ ᱡᱩᱫᱟᱹᱣᱟᱜ ᱜᱮᱠᱚ ᱫᱚᱦᱚᱭᱟ᱾ ᱡᱟᱦᱟᱸ ᱛᱤᱥ ᱡᱩᱫᱤ ᱤᱧ ᱡᱟᱦᱟᱱᱟᱜ ᱯᱨᱳᱜᱨᱟᱢ ᱨᱮ ᱟᱯᱮ ᱯᱮ ᱦᱚᱦᱚᱣᱟᱹᱧ, ᱤᱧ ᱞᱟᱹᱜᱤᱫ ᱥᱯᱮᱥᱟᱞ ᱢᱟᱹᱪᱤ ᱟᱞᱚᱯᱮ ᱵᱮᱱᱟᱣᱟ, ᱟᱞᱚᱯᱮ ᱫᱚᱦᱚᱭᱟ᱾ ᱚᱠᱟ ᱚᱠᱟ ᱫᱚ ᱟᱹᱰᱤ ᱢᱩᱥᱠᱤᱞᱤᱧ ᱟᱹᱭᱠᱟᱹᱣᱟ, ᱮᱠᱫᱚᱢ ᱥᱴᱮᱡᱽ ᱠᱚᱨᱮ ᱠᱚ ᱫᱚᱦᱚ ᱠᱟᱜᱼᱟ, ᱥᱴᱮᱡᱽ ᱨᱮ ᱠᱚᱭᱮᱠ ᱦᱚᱲ ᱠᱚ ᱫᱩᱲᱩᱵ ᱠᱚᱣᱟ᱾ ᱳᱠᱮ, ᱡᱟᱦᱟᱸᱭ ᱡᱩᱫᱤ ᱢᱮᱱ ᱥᱯᱤᱠᱟᱨ ᱠᱟᱱᱟ, ᱩᱱᱤᱭᱟᱜ ᱢᱟᱹᱪᱤ, ᱚᱱᱟ ᱫᱚ ᱛᱷᱚᱲᱟ ᱮᱠᱫᱚᱢ ᱪᱮᱦᱨᱟ ᱧᱚᱜ, ᱛᱷᱚᱲᱟ ᱮᱠᱫᱚᱢ ᱞᱳᱜᱳᱫ ᱧᱚᱜ, ᱛᱷᱚᱲᱟ ᱤᱭᱟᱹ ᱠᱟᱛᱮ, ᱚᱱᱠᱟ ᱞᱮᱠᱟᱱ ᱡᱤᱱᱤᱥ ᱦᱩᱭᱩᱜᱼᱟ᱾ ᱟᱨ ᱚᱠᱟ ᱫᱚ, ᱟᱨ ᱤᱱᱟᱹ ᱛᱟᱭᱚᱢ ᱫᱚ ᱮᱴᱟᱜ ᱢᱟᱹᱪᱤ ᱫᱚ ᱠᱟᱹᱴᱤᱡ ᱠᱟᱹᱴᱤᱡ᱾ ᱪᱮᱫ ᱞᱟᱹᱜᱤᱫ ᱵᱚᱱ ᱤᱭᱟᱹᱭᱮᱫᱟ? ᱴᱷᱤᱠ ᱜᱮᱭᱟ, ᱛᱟᱠ ᱛᱟᱠ ᱨᱮ ᱚᱠᱟ ᱫᱚ ᱛᱷᱚᱲᱟᱧ ᱦᱟᱲᱟᱢ ᱧᱚᱜ ᱞᱮᱱ ᱠᱷᱟᱡ ᱫᱚ ᱴᱷᱤᱠ ᱜᱮᱭᱟ, ᱯᱟᱥᱮᱡ ᱚᱱᱠᱟᱱᱟᱜ ᱢᱟᱹᱪᱤ ᱡᱟᱹᱨᱩᱲᱟᱹᱧ ᱜᱮᱭᱟ᱾ ᱢᱮᱱᱠᱷᱟᱡ ᱱᱤᱛᱚᱜ ᱛᱤᱱ ᱫᱷᱟᱹᱵᱤᱡ ᱱᱚᱝᱠᱟᱱᱟᱜ ᱢᱟᱹᱪᱤ ᱨᱮᱧ ᱫᱩᱲᱩᱵ ᱫᱟᱲᱮᱭᱟᱜᱼᱟ, ᱩᱱ ᱫᱷᱟᱹᱵᱤᱡ ᱫᱚ ᱤᱧ ᱦᱚᱸ ᱚᱱᱠᱟᱱ ᱢᱟᱹᱪᱤ ᱨᱮᱜᱮ ᱫᱩᱲᱩᱵᱼᱟ᱾ ᱡᱚᱛᱚ ᱦᱚᱲ ᱡᱩᱫᱤ ᱚᱛ ᱨᱮᱠᱚ ᱫᱩᱲᱩᱵ ᱠᱟᱱ ᱠᱷᱟᱡ, ᱤᱧ ᱦᱚᱸ ᱚᱛ ᱨᱮᱜᱮ ᱫᱩᱲᱩᱵᱤᱧ ᱯᱮ᱾ ᱱᱚᱰᱮ ᱩᱱᱠᱩ ᱫᱚ ᱵᱷᱟᱜᱮ ᱟᱥᱚᱞ ᱟᱥᱚᱞ ᱡᱟᱭᱜᱟ ᱨᱮ ᱫᱩᱲᱩᱵ ᱥᱟᱱᱟᱭᱮ᱾ ᱟᱨ ᱩᱱᱤ ᱞᱟᱹᱜᱤᱫ ᱡᱩᱫᱤ ᱚᱱᱟ ᱟᱥᱚᱞᱟᱜ ᱡᱟᱭᱜᱟ ᱵᱟᱢ ᱫᱚᱦᱚ ᱞᱮᱠᱷᱟᱱ, ᱩᱱᱤ ᱫᱚᱭ ᱢᱚᱱᱮ, ᱩᱱᱤ ᱫᱚ ᱟᱹᱰᱤ ᱟᱸᱴᱮ ᱮᱫᱽᱨᱮᱭᱮᱱ ᱜᱮ, ᱵᱟᱭ ᱠᱩᱥᱤᱜᱼᱟ᱾ ᱱᱚᱝᱠᱟ ᱦᱚᱸ ᱦᱩᱭ ᱫᱟᱲᱮᱭᱟᱜᱼᱟ, ᱚᱠᱟ ᱫᱚ ᱢᱤᱫ ᱵᱟᱨ ᱱᱚᱝᱠᱟ ᱦᱚᱸ ᱤᱧ ᱠᱟᱹᱦᱱᱤᱧ ᱵᱟᱰᱟᱭᱟ, ᱚᱠᱟ ᱨᱮᱫᱚ ᱩᱱᱤ ᱥᱯᱤᱠᱟᱨ ᱫᱚ ᱡᱤᱞ ᱩᱛᱩ ᱵᱟᱠᱚ ᱡᱚᱢ ᱦᱚᱪᱚ ᱞᱮᱫᱮᱭᱟ, ᱚᱱᱟ ᱤᱭᱟᱹᱛᱮ ᱵᱟᱭ ᱠᱩᱥᱤ ᱞᱮᱱᱟ᱾ ᱤᱧ ᱫᱚ ᱟᱲᱟᱜ ᱩᱛᱩ ᱦᱚᱸᱯᱮ ᱡᱚᱢ ᱦᱚᱪᱚᱧ, ᱡᱤᱞ ᱩᱛᱩ ᱡᱟᱦᱟᱱᱟᱜ ᱜᱮᱯᱮ ᱡᱚᱢ ᱦᱚᱪᱚᱧ, ᱮᱱᱛᱮ ᱤᱥᱥᱚᱨᱟᱜ ᱥᱮᱣᱟ ᱞᱟᱹᱜᱤᱫ ᱠᱟᱱᱟ᱾ ᱱᱚᱣᱟ ᱫᱚ ᱤᱧᱟᱹᱜ ᱢᱟᱱ ᱟᱨ ᱢᱚᱦᱤᱢᱟ ᱞᱟᱹᱜᱤᱫ, ᱟᱢᱟᱜ ᱢᱟᱱ ᱟᱨ ᱢᱚᱦᱤᱢᱟ ᱞᱟᱹᱜᱤᱫ ᱫᱚ ᱵᱟᱝ ᱠᱟᱱᱟ᱾ ᱟᱨ ᱱᱚᱣᱟ ᱠᱚ ᱢᱮᱱ ᱨᱮᱱᱟᱜ ᱢᱟᱱᱮ ᱫᱚ ᱱᱚᱣᱟ ᱫᱚ ᱵᱟᱝ ᱡᱮ ᱵᱚᱞᱮ, ᱧᱮᱞ ᱯᱮ, ᱧᱮᱞ ᱯᱮ, ᱤᱧ ᱫᱚᱧ ᱛᱤᱱᱟᱹᱜ ᱱᱤᱫᱷᱟᱹᱱ ᱦᱚᱲ ᱠᱟᱱᱟ᱾ ᱵᱟᱝ, ᱚᱱᱟ ᱠᱟᱛᱷᱟ ᱫᱚ ᱵᱟᱝ ᱠᱟᱱᱟ᱾ ᱟᱹᱰᱤ ᱟᱭᱢᱟ ᱫᱚᱢ ᱫᱚ ᱱᱚᱝᱠᱟ ᱦᱚᱸ ᱦᱩᱭ ᱫᱟᱲᱮᱭᱟᱜᱼᱟ, ᱳ, ᱤᱧ ᱫᱚ ᱩᱱᱠᱩ ᱞᱤᱰᱟᱨ ᱞᱮᱠᱟᱱ ᱦᱚᱲ ᱫᱚᱧ ᱵᱟᱝ ᱠᱟᱱᱟ, ᱡᱟᱦᱟᱸᱭ ᱫᱚ ᱟᱠᱚᱣᱟᱜ ᱢᱟᱱ ᱟᱨ ᱢᱚᱦᱤᱢᱟ ᱞᱟᱹᱜᱤᱫ ᱠᱚ ᱠᱷᱚᱡᱚᱜᱼᱟ, ᱟᱥᱚᱞ ᱟᱥᱚᱞ ᱡᱤᱱᱤᱥ ᱫᱩᱲᱩᱵᱼᱟ, ᱢᱚᱡᱽ ᱫᱩᱲᱩᱵᱼᱟ ᱠᱚ ᱠᱷᱚᱡᱚᱜᱼᱟ᱾ ᱟᱨ ᱧᱮᱞ ᱯᱮ, ᱤᱧ ᱫᱚ ᱛᱤᱱᱟᱹᱜ ᱱᱤᱫᱷᱟᱹᱱ ᱦᱚᱲ ᱠᱟᱹᱱᱟᱹᱧ᱾ ᱚᱱᱟ ᱦᱚᱸ ᱚᱠᱟ ᱚᱠᱟ ᱫᱚ ᱚᱱᱮ ᱚᱱᱟ ᱡᱤᱱᱤᱥ ᱜᱮ ᱟᱵᱚ ᱩᱞᱴᱟᱹᱣ ᱦᱚᱸ ᱦᱩᱭ ᱫᱟᱲᱮᱭᱟᱜᱼᱟ᱾ ᱟᱫᱚ ᱱᱚᱣᱟ ᱫᱚ ᱢᱤᱫᱴᱮᱡ ᱱᱚᱝᱠᱟᱱ ᱡᱤᱱᱤᱥ ᱠᱟᱱᱟ, ᱚᱠᱟ ᱫᱚ ᱟᱹᱰᱤ ᱛᱮᱫ ᱟᱹᱰᱤ ᱦᱩᱥᱤᱭᱟᱹᱨ ᱛᱟᱦᱮᱱ ᱦᱩᱭᱩᱜ ᱛᱟᱵᱚᱱᱟ᱾ ᱟᱨ ᱱᱚᱣᱟ ᱫᱚ ᱮᱠᱮᱱ ᱟᱢ ᱜᱮᱢ ᱵᱟᱰᱟᱭ ᱫᱟᱲᱮᱭᱟᱜᱼᱟ, ᱵᱟᱦᱨᱮ ᱨᱮᱱ ᱦᱚᱲ ᱫᱚ ᱵᱟᱠᱚ ᱵᱟᱰᱟᱭ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱯᱟᱥᱮᱡ ᱯᱨᱚᱵᱷᱩ ᱡᱤᱥᱩ ᱢᱟᱹᱥᱤ ᱢᱮᱱ ᱠᱟᱫᱟ, "Do not judge", ᱟᱞᱚᱯᱮ ᱵᱤᱪᱟᱹᱨ ᱠᱚᱣᱟ᱾ ᱯᱟᱥᱮᱡ ᱥᱟᱺᱜᱤᱧ ᱠᱷᱚᱱ ᱮᱢ ᱧᱮᱞ ᱞᱤᱧ ᱠᱷᱟᱡ, ᱤᱧᱟᱹᱜ ᱫᱩᱲᱩᱵ ᱛᱤᱸᱜᱩᱱ, ᱤᱧᱟᱹᱜ ᱡᱤᱱᱤᱥ ᱠᱚ, ᱢᱤᱫ ᱵᱟᱨ ᱡᱤᱱᱤᱥ ᱠᱚ ᱯᱟᱥᱮᱡ ᱱᱚᱝᱠᱟᱢ ᱧᱮᱞ ᱫᱟᱲᱮᱭᱟᱜᱼᱟ ᱡᱮ ᱱᱩᱭ ᱦᱚᱲ ᱫᱚ ᱪᱮᱫᱟᱜ ᱱᱚᱣᱟᱭ ᱱᱚᱝᱠᱟᱭᱮᱫᱟ᱾ ᱢᱮᱱᱠᱷᱟᱱ ᱚᱱᱟ ᱪᱮᱫᱟᱜ ᱤᱧ ᱚᱱᱠᱟᱭᱮᱫᱟ, ᱚᱱᱟ ᱨᱮᱱᱟᱜ ᱟᱥᱚᱞ ᱠᱟᱛᱷᱟᱢ ᱵᱟᱰᱟᱭᱟ? ᱡᱩᱫᱤ ᱵᱟᱢ ᱵᱟᱰᱟᱭ ᱠᱷᱟᱡ, ᱥᱟᱺᱜᱤᱧ ᱠᱷᱚᱱ ᱚᱠᱟᱢ ᱧᱮᱞ ᱠᱮᱫ, ᱚᱱᱟ ᱫᱚ ᱯᱟᱥᱮᱡ ᱵᱷᱩᱞ ᱦᱚᱸᱢ ᱵᱩᱡᱷᱟᱹᱣ ᱫᱟᱲᱮᱭᱟᱜᱼᱟ᱾ ᱟᱨ ᱤᱱᱟᱹ ᱡᱤᱱᱤᱥ ᱜᱮ ᱯᱟᱥᱮᱡ ᱵᱟᱦᱨᱮ ᱠᱷᱚᱱ ᱮᱢ ᱧᱮᱞ ᱮᱫᱟ, ᱣᱟᱦ, ᱛᱤᱱᱟᱹᱜ ᱢᱚᱡᱽ, ᱱᱩᱭ ᱦᱚᱲ ᱫᱚ ᱤᱥᱥᱚᱨᱮ ᱥᱟᱨᱦᱟᱣ ᱤᱫᱤ ᱠᱟᱱᱟ, ᱟᱹᱰᱤ ᱛᱮᱫ ᱟᱹᱰᱤ ᱣᱟᱨᱥᱤᱯ ᱞᱤᱰᱟᱨ ᱟᱨ ᱥᱮ ᱯᱨᱚᱪᱟᱨᱚᱠ ᱥᱮ ᱡᱟᱦᱟᱱᱤᱡ ᱠᱟᱱ ᱜᱮ, ᱟᱹᱰᱤ ᱛᱮᱫ ᱟᱹᱰᱤ ᱟᱸᱴᱮᱢ ᱥᱟᱨᱦᱟᱣ ᱠᱮᱫᱮᱭᱟ᱾ ᱢᱮᱱᱠᱷᱟᱱ ᱡᱩᱫᱤ ᱤᱱᱤ ᱦᱚᱲ ᱜᱮ ᱵᱷᱤᱛᱨᱤ ᱠᱷᱚᱱ ᱟᱭᱟᱜ ᱚᱱᱛᱚᱨ ᱨᱮ ᱤᱥᱥᱚᱨ ᱵᱟᱭ ᱢᱟᱨᱟᱝ ᱤᱫᱤ ᱠᱟᱱ, ᱟᱡ ᱮ ᱢᱟᱨᱟᱝᱚᱜ ᱠᱟᱱ, ᱚᱸᱰᱮ ᱤᱥᱥᱚᱨ ᱫᱚ ᱢᱟᱱ ᱟᱨ ᱢᱚᱦᱤᱢᱟ ᱵᱟᱭ ᱧᱟᱢᱟ᱾ ᱟᱫᱚ ᱚᱱᱟ ᱤᱭᱟᱹᱛᱮ ᱫᱮᱞᱟ ᱠᱚ ᱵᱚᱭᱦᱟ ᱟᱨ ᱢᱤᱥᱮᱨᱟ ᱠᱚ, ᱫᱮᱞᱟ ᱟᱵᱚ ᱫᱚᱵᱚᱱ ᱱᱤᱫᱷᱟᱹᱱᱚᱜ, ᱠᱟᱹᱴᱤᱡᱚᱜ ᱵᱚᱱ᱾ ᱵᱷᱟᱜᱮ ᱵᱷᱟᱜᱮ ᱡᱟᱭᱜᱟ, ᱟᱥᱚᱞ ᱟᱥᱚᱞ ᱡᱟᱭᱜᱟ ᱫᱚ ᱵᱟᱝ, ᱡᱮᱢᱚᱱ ᱟᱵᱚ ᱤᱥᱥᱚᱨ ᱨᱮᱱ ᱥᱮᱣᱟ ᱠᱚᱵᱚᱱ ᱦᱩᱭᱩᱜ ᱢᱟ᱾ ᱟᱨ 7 ᱠᱟᱹᱞᱤ ᱨᱮ ᱢᱮᱱᱫᱟ, ᱩᱱᱠᱩ ᱫᱚ ᱦᱟᱹᱴᱤᱭᱟᱹ ᱵᱟᱡᱟᱨ ᱠᱚᱨᱮ ᱡᱚᱦᱟᱨ ᱟᱪᱚᱜ ᱟᱨ ᱦᱚᱲ ᱠᱚ ᱴᱷᱮᱱ ᱜᱩᱨᱩ ᱢᱮᱱ ᱟᱪᱚᱜ ᱜᱮᱠᱚ ᱠᱩᱥᱤᱜᱼᱟ᱾ ᱡᱚᱦᱟᱨ ᱜᱮᱭᱟᱵᱚᱱ ᱟᱵᱚ, ᱡᱟᱦᱟᱸᱢ ᱧᱟᱢ ᱞᱮᱠᱷᱟᱱ ᱡᱚᱦᱟᱨ ᱜᱮ, ᱰᱚᱵᱚᱜ ᱡᱚᱦᱟᱨ, ᱟᱵᱚ ᱦᱚᱲ ᱦᱚᱯᱚᱱ ᱟᱹᱰᱤ ᱰᱚᱵᱚᱜ ᱡᱚᱦᱟᱨ ᱟᱹᱰᱤ ᱡᱟᱹᱨᱩᱲ ᱜᱮ᱾ ᱢᱮᱱᱠᱷᱟᱡ ᱱᱩᱠᱩᱣᱟᱜ ᱰᱚᱵᱚᱜ ᱡᱚᱦᱟᱨ ᱫᱚ ᱱᱚᱣᱟ ᱞᱟᱹᱜᱤᱫ ᱠᱟᱱᱟ ᱡᱮ ᱵᱚᱞᱮ ᱤᱧ ᱫᱚ ᱞᱟᱹᱴᱩ ᱦᱚᱲ ᱠᱟᱹᱱᱟᱹᱧ᱾ ᱟᱨ ᱟᱯᱮ ᱫᱚ ᱜᱩᱨᱩ ᱢᱮᱱᱛᱮ ᱟᱞᱚ ᱯᱮ ᱦᱚᱦᱚ ᱟᱪᱚᱜᱼᱟ᱾ ᱮᱱᱛᱮ ᱢᱤᱫᱴᱮᱱ ᱜᱮᱭᱟᱭ ᱟᱯᱮ ᱨᱮᱱ ᱜᱩᱨᱩ ᱫᱚ, ᱟᱨ ᱟᱯᱮ ᱫᱚ ᱡᱚᱛᱚ ᱠᱚᱜᱮ ᱯᱮ ᱵᱚᱭᱦᱟ ᱠᱟᱱᱟ᱾ ᱱᱤᱭᱟᱹ ᱫᱷᱟᱹᱨᱛᱤ ᱨᱮᱵᱚᱱ ᱧᱮᱞ ᱞᱮᱠᱷᱟᱱ ᱟᱹᱰᱤ ᱩᱛᱟᱹᱨ ᱦᱚᱲ ᱜᱩᱨᱩ ᱠᱚ ᱧᱩᱢᱚᱜ ᱠᱟᱱᱟ᱾ ᱱᱩᱭ ᱜᱩᱨᱩ, ᱦᱟᱹᱱᱤ ᱜᱩᱨᱩ᱾ ᱟᱨ ᱠᱷᱟᱥ ᱠᱟᱭᱛᱮ ᱮᱴᱟᱜ ᱫᱷᱚᱨᱚᱢ ᱠᱚᱨᱮ ᱵᱚᱱ ᱧᱮᱞ ᱞᱮᱠᱷᱟᱡ ᱫᱚ ᱟᱹᱰᱤ ᱩᱛᱟᱹᱨ ᱱᱚᱝᱠᱟᱱ ᱵᱟᱵᱟ ᱟᱨ ᱜᱩᱨᱩ ᱠᱚ ᱢᱮᱱᱟᱜ ᱠᱚᱣᱟ᱾ ᱱᱚᱰᱮ ᱯᱨᱚᱵᱷᱩ ᱡᱤᱥᱩ ᱢᱟᱹᱥᱤ ᱟᱹᱰᱤ ᱛᱮᱫ ᱟᱹᱰᱤ ᱥᱟᱯᱷᱟ ᱥᱟᱯᱷᱟᱭ ᱢᱮᱱ ᱟᱠᱟᱫᱟ, ᱟᱢ ᱫᱚ ᱜᱩᱨᱩ ᱟᱞᱚᱢ ᱦᱚᱦᱚ ᱚᱪᱚᱜᱼᱟ, ᱟᱹᱭᱩᱨᱤ ᱟᱞᱚᱢ ᱦᱚᱦᱚ ᱚᱪᱚᱜᱼᱟ, ᱜᱩᱨᱩ ᱟᱞᱚᱢ ᱦᱚᱦᱚ ᱚᱪᱚᱜᱼᱟ᱾ ᱮᱱᱛᱮ ᱢᱤᱫᱴᱮᱱ ᱜᱮᱭᱟ ᱜᱩᱨᱩ, ᱟᱨ ᱩᱱᱤ ᱫᱚ ᱠᱟᱱᱟᱭ ᱤᱥᱥᱚᱨ᱾ ᱪᱮᱫᱟᱜ ᱯᱨᱚᱵᱷᱩ ᱡᱤᱥᱩ ᱢᱟᱹᱥᱤ ᱱᱚᱣᱟᱭ ᱢᱮᱱᱫᱟ, ᱟᱯᱮ ᱜᱩᱨᱩ ᱟᱞᱚᱯᱮ ᱦᱩᱭᱩᱜᱼᱟ, ᱟᱞᱚᱯᱮ ᱦᱚᱦᱚ ᱚᱪᱚᱜᱼᱟ? ᱮᱱᱛᱮ ᱤᱥᱥᱚᱨᱟᱜ ᱡᱟᱭᱜᱟ ᱫᱚ ᱟᱞᱚᱯᱮ ᱦᱟᱛᱟᱣᱟ᱾ ᱜᱩᱨᱩ ᱜᱩᱨᱩ ᱢᱮᱱ ᱥᱟᱶᱛᱮ ᱟᱭᱢᱟ ᱫᱚᱢ ᱫᱚ ᱤᱥᱥᱚᱨᱟᱜ ᱡᱟᱭᱜᱟ ᱢᱟᱱᱣᱟ ᱠᱚᱠᱚ ᱦᱟᱛᱟᱣ ᱮᱫᱟ᱾ ᱛᱮᱦᱮᱧ ᱵᱚᱱ ᱧᱮᱞ ᱞᱮᱠᱷᱟᱱ ᱟᱹᱰᱤ ᱩᱛᱟᱹᱨ ᱵᱟᱵᱟ ᱠᱚ ᱢᱮᱱᱟᱜ ᱠᱚᱣᱟ, ᱟᱹᱰᱤ ᱩᱛᱟᱹᱨ ᱜᱩᱨᱩ ᱠᱚ ᱢᱮᱱᱟᱜ ᱠᱚᱣᱟ᱾ ᱚᱠᱚᱭ ᱫᱚ ᱩᱱᱠᱩ ᱮᱠᱫᱚᱢ ᱤᱥᱥᱚᱨ ᱵᱟᱨᱟᱵᱟᱨᱤ ᱦᱚᱲ ᱠᱚ ᱢᱟᱱᱚᱛᱮᱫ ᱠᱚᱣᱟ᱾ ᱟᱹᱰᱤ ᱩᱛᱟᱹᱨ ᱦᱚᱲ ᱫᱚ ᱱᱤᱛᱚᱜ ᱯᱷᱤᱞᱢ ᱥᱴᱟᱨ ᱠᱚ ᱥᱮ ᱮᱢᱟᱱ ᱛᱮᱱ ᱠᱚ ᱵᱚᱱ ᱧᱮᱞ ᱠᱮᱭᱟ, ᱩᱱᱠᱩ ᱫᱚ ᱮᱠᱫᱚᱢ ᱢᱤᱫᱴᱮᱡ ᱤᱥᱥᱚᱨ ᱵᱟᱨᱟᱵᱟᱨᱤ ᱡᱟᱭᱜᱟ ᱠᱚ ᱮᱢ ᱟᱠᱟᱣᱟᱫ ᱠᱚᱣᱟ᱾ ᱟᱨ ᱤᱥᱥᱚᱨᱟᱜ ᱡᱟᱭᱜᱟ ᱫᱚ ᱚᱠᱚᱭ ᱜᱮ ᱵᱟᱭ ᱦᱟᱛᱟᱣ ᱫᱟᱲᱮᱭᱟᱜᱼᱟ᱾ ᱤᱥᱥᱚᱨᱟᱜ ᱡᱟᱭᱜᱟ ᱫᱚ ᱮᱠᱮᱱ ᱤᱥᱥᱚᱨ ᱜᱮ ᱦᱟᱛᱟᱣ ᱫᱟᱲᱮᱭᱟᱜᱼᱟ᱾ ᱵᱟᱰᱟᱭ ᱜᱮᱭᱟᱵᱚᱱ ᱦᱮᱨᱳᱫ ᱨᱟᱡᱟ, ᱩᱱᱤ ᱤᱥᱥᱚᱨ ᱢᱟᱱ ᱟᱨ ᱢᱚᱦᱤᱢᱟ ᱵᱟᱭ ᱮᱢᱟ ᱫᱮᱭᱟ, ᱟᱨ ᱚᱱᱟᱛᱮ ᱩᱱᱤ ᱠᱚ ᱛᱤᱡᱩ ᱠᱮᱫᱮᱭᱟ ᱟᱨᱮ ᱜᱚᱡ ᱮᱱᱟ᱾ ᱥᱮᱨᱢᱟ ᱜᱚᱰᱮᱛ ᱩᱱᱤ ᱚᱸᱰᱮ ᱜᱮ ᱢᱤᱫ ᱨᱚᱠᱚᱢ ᱛᱮ ᱫᱟᱞ ᱵᱷᱤᱸᱫᱟᱹᱲ ᱠᱮᱫᱮᱭᱟ᱾ ᱮᱱᱛᱮ ᱩᱱᱤ ᱫᱚ ᱤᱥᱥᱚᱨ ᱢᱚᱦᱤᱢᱟ ᱵᱟᱭ ᱮᱢᱟ ᱫᱮᱭᱟ᱾ ᱚᱠᱟᱴᱟᱜ ᱢᱚᱦᱤᱢᱟ ᱤᱥᱥᱚᱨ ᱞᱟᱹᱜᱤᱫ ᱠᱟᱱ, ᱚᱱᱟ ᱫᱚ ᱤᱥᱥᱚᱨ ᱵᱚᱱ ᱮᱢᱟᱭᱟ᱾ ᱟᱨ ᱱᱚᱰᱮ ᱡᱩᱫᱤ ᱟᱵᱚ ᱜᱩᱨᱩ ᱵᱚᱱ ᱦᱚᱦᱚ ᱚᱪᱚᱜ ᱠᱷᱟᱱ, ᱵᱟᱹᱭ ᱵᱟᱹᱭᱛᱮ ᱢᱟᱱᱣᱟ ᱠᱚᱫᱚ ᱤᱥᱥᱚᱨᱟᱜ ᱡᱟᱭᱜᱟ ᱨᱮ ᱟᱵᱚ ᱢᱟᱱᱣᱟ ᱠᱚᱠᱚ ᱫᱩᱲᱩᱵ ᱫᱟᱲᱮᱭᱟᱵᱚᱱᱟ᱾ ᱴᱷᱤᱠ ᱜᱮᱭᱟ, ᱟᱵᱚᱨᱮᱱ ᱟᱹᱭᱩᱨ ᱠᱚᱵᱚᱱ ᱢᱟᱱᱚᱛ ᱠᱚᱣᱟ᱾ ᱞᱟᱦᱟ ᱨᱮᱦᱚᱸᱭ ᱢᱮᱱ ᱟᱠᱟᱫᱟ, ᱢᱟᱱᱚᱛ ᱠᱚᱯᱮ᱾ ᱴᱷᱤᱠ ᱜᱮᱭᱟ, ᱟᱵᱚᱨᱮᱱ ᱟᱹᱭᱩᱨ ᱠᱚ ᱞᱟᱹᱜᱤᱫ ᱵᱚᱱ ᱪᱮᱠᱟᱭᱟ, ᱢᱮᱱᱠᱷᱟᱱ ᱚᱱᱟ ᱠᱷᱚᱱ ᱵᱟᱹᱲᱛᱤ ᱫᱚ ᱱᱚᱣᱟ ᱡᱮ ᱟᱵᱚᱨᱮᱱ ᱤᱥᱥᱚᱨ ᱞᱟᱹᱜᱤᱫ ᱵᱚᱱ ᱪᱮᱠᱟᱭᱟ᱾ ᱟᱹᱰᱤ ᱟᱭᱢᱟ ᱫᱚᱢ ᱫᱚ ᱛᱤᱨᱮ ᱢᱤᱴᱤᱝ ᱠᱚᱵᱚᱱ ᱦᱩᱭ ᱦᱚᱪᱚᱭᱟ, ᱯᱨᱳᱜᱨᱟᱢ ᱵᱚᱱ ᱦᱩᱭ ᱦᱚᱪᱚᱭᱟ, ᱪᱮᱫ ᱞᱟᱹᱜᱤᱫ ᱦᱚᱲ ᱠᱚ ᱦᱤᱡᱩᱜᱼᱟ? ᱚᱠᱚᱭ ᱥᱯᱤᱠᱟᱨ ᱠᱟᱱᱟᱭ? ᱚᱠᱚᱭᱮ ᱦᱤᱡᱩᱜ ᱠᱟᱱᱟ? ᱦᱚ, ᱱᱩᱭᱮ ᱦᱤᱡᱩᱜ ᱠᱟᱱᱟ, ᱚ, ᱱᱩᱭᱮ ᱦᱤᱡᱩᱜ ᱠᱟᱱᱟ, ᱯᱷᱟᱞᱱᱟᱭ ᱦᱤᱡᱩᱜ ᱠᱟᱱᱟ᱾ ᱟᱨ ᱩᱱᱤᱭᱟᱜ ᱧᱩᱛᱩᱢ ᱞᱮᱠᱟ ᱫᱷᱟᱨᱟᱛᱮ ᱚᱸᱰᱮ ᱵᱚᱱ ᱥᱮᱴᱮᱨᱚᱜᱼᱟ᱾ ᱟᱨ ᱚᱸᱰᱮ ᱫᱚ ᱤᱥᱥᱚᱨ ᱞᱟᱹᱜᱤᱫ ᱫᱚ ᱵᱟᱵᱚᱱ ᱥᱮᱴᱮᱨ ᱠᱟᱱᱟ, ᱚᱸᱰᱮ ᱫᱚ ᱢᱟᱱᱣᱟ ᱞᱟᱹᱜᱤᱫ ᱵᱚᱱ ᱥᱮᱴᱮᱨ ᱠᱟᱱᱟ᱾ ᱚᱠᱚᱭᱮ ᱦᱤᱡᱩᱜ ᱠᱟᱱᱟ? ᱦᱚ, ᱱᱩᱭᱮ ᱦᱤᱡᱩᱜ ᱠᱟᱱᱟ᱾ ᱟᱪᱪᱷᱟ, ᱛᱮᱦᱮᱧ ᱫᱚ ᱚᱠᱚᱭ ᱯᱨᱚᱪᱟᱨ ᱞᱟᱹᱜᱤᱫ? ᱦᱚ, ᱱᱩᱭᱮ ᱯᱨᱚᱪᱟᱨ ᱞᱟᱹᱜᱤᱫ᱾ ᱚ, ᱟᱪᱪᱷᱟ᱾ ᱢᱮᱱᱠᱷᱟᱱ ᱤᱥᱥᱚᱨᱟᱜ ᱠᱟᱛᱷᱟ ᱫᱚ ᱤᱥᱥᱚᱨᱟᱜ ᱠᱟᱛᱷᱟ ᱠᱟᱱᱟ᱾ ᱚᱱᱟᱛᱮ ᱟᱵᱚ ᱦᱚᱸ ᱡᱮᱢᱚᱱ ᱚᱱᱟ ᱞᱮᱠᱟ ᱵᱚᱱ ᱟᱹᱰᱤ ᱦᱩᱸᱥᱤᱭᱟᱹᱨ ᱛᱮᱵᱚᱱ ᱛᱟᱦᱮᱱ᱾ ᱟᱨ ᱞᱟᱦᱟ ᱥᱮᱫ ᱟᱹᱰᱤ ᱛᱮᱫ ᱟᱹᱰᱤ ᱱᱚᱝᱠᱟᱱ ᱪᱮᱛᱟᱣᱱᱤ ᱠᱟᱛᱷᱟ ᱟᱵᱚ ᱞᱟᱹᱜᱤᱫ ᱢᱤᱫᱴᱮᱱ ᱪᱮᱛᱟᱣᱱᱤ ᱢᱮᱱ ᱟᱠᱟᱫᱟ, ᱵᱟᱹᱧ ᱵᱩᱡᱽ ᱫᱟᱲᱮᱭᱟᱜ ᱠᱟᱱᱟ ᱥᱟᱱᱛᱟᱞᱤ ᱛᱮ ᱪᱮᱫ ᱤᱧ ᱢᱮᱱᱟ᱾ ᱳᱠᱮ, ᱫᱷᱟᱹᱨᱛᱤ ᱨᱮ ᱟᱯᱮ ᱨᱮᱱ ᱵᱟᱵᱟ ᱢᱮᱱᱛᱮ ᱚᱠᱚᱭ ᱦᱚᱸ ᱟᱞᱚᱯᱮ ᱢᱮᱛᱟ ᱠᱚᱣᱟ᱾ ᱴᱷᱤᱠ ᱜᱮᱭᱟ, ᱟᱵᱚᱨᱮᱱ ᱵᱟᱵᱟ, ᱡᱚᱱᱚᱢ ᱵᱟᱵᱟ ᱢᱮᱱᱟᱜ ᱠᱚ ᱛᱟᱵᱚᱱᱟ, ᱦᱮᱸ, ᱩᱱᱠᱩ ᱫᱚ ᱟᱵᱚᱨᱮᱱ ᱜᱚ ᱵᱟᱵᱟ ᱠᱟᱱᱟ ᱠᱚ, ᱢᱮᱱᱠᱷᱟᱱ ᱚᱱᱟ ᱪᱷᱟᱰᱟ ᱠᱟᱛᱮ, ᱩᱱᱠᱩ ᱪᱷᱟᱰᱟ ᱠᱟᱛᱮ ᱫᱷᱟᱹᱨᱛᱤ ᱨᱮ ᱚᱠᱚᱭ ᱦᱚᱸ ᱵᱟᱵᱟ ᱟᱞᱚᱯᱮ ᱢᱮᱛᱟ ᱠᱚᱣᱟ᱾ ᱮᱱᱛᱮ ᱢᱤᱫᱴᱮᱡ ᱜᱮᱛᱟ ᱯᱮᱭᱟ ᱟᱯᱮ ᱨᱮᱱ ᱵᱟᱵᱟ ᱫᱚ, ᱩᱱᱤ ᱥᱮᱨᱢᱟ ᱨᱮ ᱢᱮᱱᱟᱭᱮ ᱜᱮ᱾ ᱟᱹᱰᱤ ᱦᱟᱦᱟᱲᱟ ᱨᱮᱱᱟᱜ ᱠᱟᱛᱷᱟ, ᱟᱹᱰᱤ ᱩᱛᱟᱹᱨ ᱟᱵᱚ ᱠᱷᱨᱤᱥᱪᱟᱱ ᱫᱷᱚᱨᱚᱢ ᱠᱚᱨᱮ ᱦᱚᱸ ᱯᱷᱟᱫᱟᱨ ᱠᱚᱵᱚᱱ ᱢᱮᱛᱟ ᱠᱚᱣᱟ, ᱯᱷᱟᱫᱟᱨ᱾ ᱚᱦᱚᱧ ᱢᱮᱱ ᱠᱮᱭᱟ ᱚᱠᱟ ᱠᱷᱚᱡ ᱱᱚᱣᱟ ᱯᱨᱚᱛᱷᱟ ᱦᱮᱡ ᱮᱱᱟ, ᱯᱷᱟᱫᱟᱨ᱾ ᱠᱷᱟᱥ ᱠᱟᱭᱛᱮ ᱨᱳᱢᱟᱱ ᱠᱮᱛᱷᱚᱞᱤᱠ ᱠᱟᱞᱤᱥᱤᱭᱟ ᱠᱚᱨᱮ ᱵᱚᱱ ᱧᱮᱞ ᱞᱮᱠᱷᱟᱡ, ᱟᱵᱚᱨᱮᱱ ᱟᱹᱭᱩᱨ ᱠᱚ ᱯᱷᱟᱫᱟᱨ ᱵᱚᱱ ᱢᱮᱛᱟ ᱠᱚᱣᱟ᱾ ᱢᱮᱱᱠᱷᱟᱱ ᱱᱚᱰᱮ ᱟᱹᱰᱤ ᱥᱟᱯᱷᱟ ᱥᱟᱯᱷᱟ ᱯᱨᱚᱵᱷᱩᱭ ᱢᱮᱱ ᱠᱟᱫᱟ, ᱯᱷᱟᱫᱟᱨ ᱫᱚ ᱟᱞᱚᱯᱮ ᱧᱩᱢ ᱦᱚᱪᱚᱜᱼᱟ, ᱵᱟᱵᱟ ᱫᱚ ᱟᱞᱚᱯᱮ ᱧᱩᱢ ᱦᱚᱪᱚᱜᱼᱟ᱾ ᱮᱠᱮᱱ ᱢᱤᱫᱴᱮᱱ ᱜᱮᱭᱟᱭ ᱵᱟᱵᱟ ᱫᱚ, ᱩᱱᱤ ᱫᱚ ᱥᱮᱨᱢᱟ ᱵᱟᱵᱟ᱾ ᱮᱱᱛᱮ ᱵᱟᱵᱟ, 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 ᱯᱷᱟᱫᱟᱨ, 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 ᱱᱚᱝᱠᱟ ᱫᱚ ᱵᱟᱝ ᱦᱩᱭᱩᱜᱼᱟ ᱡᱮ ᱦᱚᱲ ᱫᱚ, ᱢᱟᱱᱣᱟ ᱠᱚᱫᱚ ᱟᱢ ᱜᱮ ᱵᱟᱹᱲᱛᱤ ᱠᱚ ᱧᱮᱞ ᱧᱟᱢ ᱠᱮᱫ ᱢᱮᱭᱟ ᱟᱨ ᱤᱥᱚᱨ ᱫᱚ ᱵᱟᱠᱚ ᱧᱮᱞ ᱧᱟᱢ ᱞᱮᱫᱮ᱾ ᱤᱥᱚᱨᱟᱜ ᱡᱟᱭᱜᱟ ᱛᱚ ᱵᱟᱯᱮ ᱦᱟᱛᱟᱣᱮᱫ ᱠᱟᱱᱟ᱾ ᱟᱹᱭᱩᱨ ᱠᱚᱦᱚᱸ ᱟᱞᱚᱯᱮ ᱧᱩᱢ ᱚᱪᱚᱜᱼᱟ᱾ ᱮᱱᱛᱮ ᱟᱯᱮᱨᱮᱱ ᱟᱹᱭᱩᱨᱤᱡ ᱫᱚ ᱢᱤᱫ ᱜᱚᱴᱮᱱ ᱜᱮᱭᱟᱭ, ᱩᱱᱤ ᱫᱚ ᱢᱟᱹᱥᱤ ᱜᱮ᱾ ᱟᱵᱚᱨᱮᱱ ᱟᱹᱭᱩᱨ ᱠᱚ, ᱞᱤᱰᱟᱨ᱾ ᱛᱤᱱᱟᱹᱜ ᱨᱟᱹᱥᱠᱟᱹ ᱟᱹᱭᱠᱟᱹᱜᱼᱟ ᱵᱟᱝ, ᱡᱟᱦᱟᱸᱭ ᱡᱩᱫᱤ ᱞᱤᱰᱟᱨ ᱮ ᱢᱮᱛᱟᱢ ᱠᱷᱟᱡ, ᱱᱩᱭ ᱫᱚ ᱟᱞᱮ ᱨᱮᱱ ᱞᱤᱰᱟᱨ ᱠᱟᱱᱟᱭ᱾ ᱟᱨ ᱱᱚᱝᱠᱟᱱ ᱱᱚᱝᱠᱟᱱ ᱦᱩᱫᱟᱹ ᱨᱮ ᱤᱧ ᱛᱟᱦᱮᱸ ᱟᱠᱟᱱᱟ ᱪᱟᱞᱟᱣ ᱟᱠᱟᱱ ᱫᱤᱱ ᱠᱚᱨᱮ᱾ ᱛᱟᱠ ᱛᱟᱠ ᱨᱮ ᱡᱟᱦᱟᱸᱭ ᱚᱱᱠᱟᱭ ᱨᱚᱲ ᱞᱮᱠᱷᱟᱡ ᱛᱷᱚᱲᱟ ᱢᱚᱱᱮ ᱠᱷᱚᱱ ᱯᱟᱥᱮᱡ ᱨᱟᱹᱥᱠᱟᱹ ᱦᱚᱸᱢ ᱟᱹᱭᱠᱟᱹᱣᱟ᱾ ᱢᱮᱱᱠᱷᱟᱱ ᱛᱤᱨᱮ ᱱᱚᱣᱟ ᱯᱨᱚᱵᱷᱩ ᱡᱤᱥᱩ ᱢᱟᱹᱥᱤᱭᱟᱜ ᱠᱟᱛᱷᱟᱧ ᱫᱤᱥᱟᱹᱭᱟ, ᱩᱱ ᱡᱚᱠᱷᱮᱡ ᱜᱮ ᱤᱧᱟᱹᱜ ᱢᱚᱱᱮ ᱚᱱᱛᱚᱨ ᱠᱷᱚᱱ ᱢᱤᱫ ᱨᱚᱠᱚᱢ ᱛᱮᱧ ᱢᱮᱱᱟ, ᱵᱟᱝ, ᱟᱵᱚ ᱡᱚᱛᱚ ᱜᱮᱵᱚᱱ ᱵᱚᱭᱦᱟ ᱠᱟᱱᱟ, ᱢᱤᱫᱴᱮᱱ ᱜᱮᱭᱟᱭ ᱟᱵᱚᱨᱮᱱ ᱟᱹᱭᱩᱨᱤᱡ ᱫᱚ, ᱞᱤᱰᱟᱨ ᱫᱚ, ᱟᱵᱚᱨᱮᱱ ᱵᱟᱵᱟ ᱫᱚ, ᱟᱵᱚᱨᱮᱱ ᱜᱩᱨᱩ ᱫᱚ᱾ ᱚᱱᱟᱛᱮ ᱟᱵᱚ ᱫᱚ ᱵᱟᱝ᱾ ᱟᱨ ᱞᱟᱦᱟ ᱥᱮᱫ ᱡᱩᱫᱤ 11 ᱠᱟᱹᱞᱤ ᱨᱮᱵᱚᱱ ᱯᱟᱲᱦᱟᱣ ᱞᱮᱠᱷᱟᱡ, ᱟᱯᱮ ᱢᱩᱫᱽᱨᱮ ᱢᱟᱨᱟᱝᱤᱡ ᱫᱚ ᱟᱯᱮᱨᱮᱱ ᱥᱟᱵ ᱫᱟᱵ ᱤᱡ ᱮ ᱦᱩᱭᱩᱜ ᱢᱟ᱾ ᱟᱯᱮᱨᱮᱱ ᱢᱟᱨᱟᱝᱤᱡ ᱫᱚ ᱥᱟᱵ ᱫᱟᱵ ᱤᱡ ᱮ ᱦᱩᱭᱩᱜ ᱢᱟ᱾ ᱢᱤᱫᱴᱮᱱ ᱡᱟᱭᱜᱟ ᱨᱮ ᱡᱩᱫᱤ ᱦᱚᱲ ᱠᱚᱠᱚ ᱠᱟᱹᱢᱤ ᱠᱟᱱᱟ, ᱱᱚᱣᱟ ᱡᱮᱢᱚᱱ ᱦᱚᱲ ᱵᱟᱠᱚ ᱧᱮᱞ ᱵᱩᱡᱽ ᱫᱟᱲᱮᱭᱟᱜ, ᱱᱩᱠᱩ ᱢᱩᱫᱽᱨᱮ ᱟᱹᱭᱩᱨᱤᱡ ᱫᱚ ᱚᱠᱚᱭ ᱠᱟᱱᱟ᱾ ᱮᱱᱛᱮ ᱡᱚᱛᱚ ᱦᱚᱲ ᱜᱮᱠᱚ ᱠᱟᱹᱢᱤᱭᱮᱫᱟ, ᱡᱚᱛᱚ ᱦᱚᱲ ᱜᱮᱠᱚ ᱥᱟᱵ ᱫᱟᱵ ᱮᱫᱟ, ᱡᱚᱛᱚ ᱦᱚᱲ ᱜᱮ ᱡᱚᱛᱚ ᱡᱤᱱᱤᱥ ᱠᱚ ᱪᱮᱠᱟᱭᱮᱫᱟ᱾ ᱢᱤᱫ ᱫᱤᱱ ᱥᱩᱨ ᱫᱤᱱ ᱨᱮᱱᱟᱝ ᱠᱟᱛᱷᱟ ᱠᱟᱱᱟ, ᱢᱤᱫᱴᱮᱱ ᱦᱚᱲ, ᱟᱞᱮᱨᱮᱱ ᱢᱤᱫᱴᱮᱱ ᱦᱚᱲ, ᱢᱤᱫ ᱦᱚᱲᱮ ᱢᱮᱛᱟ ᱫᱮᱭᱟ ᱡᱮ, "ᱢᱟᱥᱮ ᱛᱷᱚᱲᱟ ᱱᱚᱰᱮ ᱪᱮᱭᱟᱨ ᱠᱚ ᱞᱟᱜᱟᱣ ᱢᱮ᱾" ᱟᱫᱚ ᱩᱱᱤ ᱫᱚ ᱟᱡ ᱮ ᱢᱮᱛᱟᱫᱮ, ᱯᱮᱭᱟ ᱯᱩᱱᱭᱟ ᱪᱮᱭᱟᱨ ᱞᱟᱜᱟᱣ ᱨᱮᱱᱟᱝ ᱠᱟᱛᱷᱟ ᱛᱟᱦᱮᱸ ᱠᱟᱱᱟ, ᱟᱫᱚ ᱟᱡ ᱮ ᱢᱮᱛᱟᱫᱮ ᱛᱟᱦᱮᱸ ᱠᱟᱱᱟ᱾ ᱟᱫᱚ ᱩᱱᱤ ᱫᱚ ᱦᱚᱲᱮ ᱥᱮᱸᱫᱽᱨᱟᱭᱮᱫ ᱠᱚᱣᱟ, ᱚᱠᱚᱭᱤᱧ ᱞᱟᱜᱟᱣ ᱦᱚᱪᱚ ᱠᱚᱣᱟ, ᱚᱠᱚᱭᱤᱧ ᱞᱟᱜᱟᱣ ᱦᱚᱪᱚ ᱠᱚᱣᱟ? ᱤᱧ ᱫᱚ ᱵᱟᱹᱧ ᱞᱟᱜᱟᱣᱟ, ᱮᱱᱛᱮ ᱤᱧ ᱢᱟᱧ ᱟᱹᱭᱩᱨᱤᱡ ᱠᱟᱱ᱾ ᱟᱫᱚ ᱡᱟᱦᱟᱸᱭ ᱟᱹᱭᱩᱨᱤᱡ, ᱡᱟᱦᱟᱸᱭ ᱞᱤᱰᱟᱨ ᱮ ᱛᱟᱦᱮᱸ ᱠᱟᱱᱟ, ᱚᱱᱟ ᱟᱹᱭᱩᱨᱤᱡ, ᱩᱱᱤ ᱡᱟᱦᱟᱸᱭ ᱢᱮᱛᱟᱫᱮ ᱛᱟᱦᱮᱸᱫ, "ᱢᱟ ᱱᱚᱰᱮ ᱪᱮᱭᱟᱨ ᱞᱟᱜᱟᱣ ᱢᱮ", ᱩᱱᱤ ᱵᱩᱡᱽ ᱠᱮᱫᱟ, ᱦᱚ, ᱱᱩᱭ ᱫᱚ ᱵᱟᱭ ᱞᱟᱜᱟᱣᱟ, ᱦᱟᱱᱛᱮ ᱱᱟᱛᱮ ᱠᱚᱭᱚᱜ ᱵᱟᱲᱟᱭᱮᱫᱟ, ᱦᱟᱹᱱᱤ ᱱᱟᱹᱭ ᱦᱚᱦᱚ ᱟᱠᱚ ᱞᱟᱹᱜᱤᱫ᱾ ᱛᱚ ᱩᱱᱤ ᱟᱡ ᱱᱤᱡᱮ ᱜᱮ ᱞᱟᱜᱟᱣ ᱮ ᱮᱦᱚᱵ ᱮᱱᱟ᱾ ᱟᱫᱚ ᱩᱱᱤ ᱞᱟᱜᱟᱣ ᱮ ᱮᱦᱚᱵ ᱮᱱ ᱠᱷᱟᱡ ᱮᱠᱫᱚᱢ ᱩᱱᱤ ᱢᱮᱱᱫᱟ, "ᱱᱮ, ᱱᱮ, ᱱᱮ, ᱛᱟᱦᱮᱸ ᱦᱚᱪᱚᱣᱟᱱ, ᱛᱟᱦᱮᱸ ᱦᱚᱪᱚ, ᱤᱧ ᱞᱟᱜᱟᱣᱟ᱾" ᱥᱟᱵ ᱫᱟᱵ ᱤᱭᱟᱹ ᱦᱩᱭᱩᱜ ᱢᱟ᱾ ᱟᱨ ᱢᱩᱪᱟᱹᱫ ᱨᱮ ᱟᱹᱰᱤ ᱛᱮᱫ ᱟᱹᱰᱤ ᱤᱢᱯᱚᱨᱴᱮᱱᱴ ᱠᱟᱛᱷᱟᱭ ᱢᱮᱱᱫᱟ, "ᱚᱠᱚᱭ ᱟᱡ ᱛᱮᱭᱮ ᱩᱥᱩᱞᱚᱜ, ᱩᱱᱤ ᱫᱚᱭ ᱪᱚᱯᱚᱫ ᱚᱪᱚᱜᱼᱟ, ᱟᱨ ᱚᱠᱚᱭ ᱟᱡ ᱛᱮᱭᱮ ᱪᱚᱯᱚᱫᱚᱜ, ᱩᱱᱤ ᱫᱚᱭ ᱩᱥᱩᱞ ᱚᱪᱚᱜᱼᱟ᱾" ᱫᱮᱞᱟ, ᱟᱵᱚ ᱫᱚ ᱩᱥᱩᱞᱚᱜ ᱫᱚ ᱵᱟᱝ, ᱪᱚᱯᱚᱫᱚᱜ, ᱱᱤᱫᱷᱟᱹᱱᱚᱜ, ᱥᱟᱨᱵᱷᱮᱱᱴ ᱞᱤᱰᱟᱨ ᱵᱚᱱ ᱦᱩᱭᱩᱜ ᱢᱟ᱾ ᱡᱮᱢᱚᱱ ᱤᱥᱥᱚᱨ ᱵᱟᱵᱟ ᱟᱭᱟᱜ ᱢᱟᱱ ᱟᱨ ᱢᱚᱦᱤᱢᱟᱭ ᱧᱟᱢ, ᱩᱱᱤ ᱜᱮ ᱞᱟᱹᱴᱩᱜ, ᱟᱵᱚ ᱜᱮᱵᱚᱱ ᱠᱟᱹᱴᱤᱡᱚᱜ᱾ ᱪᱮᱫ ᱞᱮᱠᱟ ᱡᱚᱦᱚᱱᱮ ᱢᱮᱱ ᱠᱮᱫ ᱞᱮᱠᱟ, ᱩᱱᱤ ᱫᱚᱭ ᱞᱟᱹᱴᱩᱜ ᱢᱟ ᱟᱨ ᱤᱧ ᱫᱚᱭ ᱠᱟᱹᱴᱤᱡᱚᱜ ᱢᱟ᱾ ᱟᱫᱚ ᱱᱚᱣᱟ ᱥᱚᱥᱛᱚᱨ ᱨᱮᱱᱟᱜ ᱠᱟᱛᱷᱟ ᱛᱮ ᱡᱮᱢᱚᱱ ᱟᱨ ᱢᱤᱫ ᱫᱚᱢ ᱯᱨᱚᱵᱷᱩ ᱱᱚᱣᱟᱭ ᱫᱤᱥᱟᱹ ᱨᱩᱣᱟᱹᱲ ᱦᱚᱪᱚ ᱟᱠᱟᱫ ᱵᱚᱱᱟ ᱡᱮ ᱤᱥᱥᱚᱨᱟᱜ ᱨᱟᱡᱽ ᱨᱮᱱᱟᱜ ᱟᱹᱨᱤᱪᱟᱹᱞᱤ ᱫᱚ ᱪᱮᱫ ᱞᱮᱠᱟ ᱦᱩᱭᱩᱜᱼᱟ, ᱪᱮᱫ ᱞᱮᱠᱟ ᱟᱵᱚᱣᱟᱜ ᱢᱚᱱᱮ ᱚᱱᱛᱚᱨ ᱛᱟᱦᱮᱱᱟ, ᱟᱨ ᱪᱮᱫ ᱞᱮᱠᱟ ᱟᱵᱚ ᱠᱚ ᱛᱟᱞᱟᱨᱮ ᱪᱮᱫ ᱠᱚ ᱟᱵᱚ ᱵᱚᱱ ᱪᱮᱠᱟᱭᱟ᱾ ᱟᱫᱚ ᱤᱥᱥᱚᱨ ᱟᱵᱚ ᱡᱚᱛᱚ ᱠᱚᱭ ᱵᱷᱚᱨ ᱟᱵᱚᱱ ᱢᱟ ᱩᱱᱤᱭᱟᱜ ᱠᱟᱛᱷᱟ ᱞᱮᱠᱟᱛᱮ᱾ ᱟᱨ ᱛᱮᱦᱮᱧ ᱟᱵᱚ ᱩᱱᱤᱭᱟᱜ ᱛᱤ ᱨᱮᱵᱚᱱ ᱡᱤᱢᱟᱹ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱱᱚᱣᱟ ᱞᱟᱹᱜᱤᱫ ᱛᱮ᱾ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱤᱥᱥᱚᱨᱟᱜ ᱨᱟᱡᱽ ᱨᱮᱱᱟᱝ ᱥᱚᱥᱛᱚᱨ ᱨᱮᱱᱟᱝ ᱠᱟᱛᱷᱟ ᱠᱚᱵᱚᱱ ᱪᱮᱫᱟ ᱟᱨ ᱵᱟᱹᱲᱛᱤ ᱤᱥᱥᱚᱨ ᱥᱩᱨ ᱛᱮᱵᱚᱱ ᱪᱟᱞᱟᱣ ᱤᱫᱤᱜᱼᱟ ᱟᱨ ᱵᱟᱹᱲᱛᱤ ᱩᱱᱤ ᱜᱮ ᱢᱟᱱ ᱟᱨ ᱢᱚᱦᱤᱢᱟ ᱵᱚᱱ ᱮᱢᱟᱭᱟ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ᱾ ᱮᱱᱛᱮ ᱯᱨᱚᱵᱷᱩ, ᱟᱢ ᱫᱚ ᱟᱢᱟᱜ ᱥᱚᱥᱛᱚᱨ ᱨᱮᱱᱟᱝ ᱠᱟᱛᱷᱟ ᱛᱮ ᱟᱞᱮᱢ ᱟᱹᱭᱩᱨ ᱟᱠᱟᱫ ᱞᱮᱭᱟ᱾ ᱮᱠᱮᱱ ᱱᱤᱛ ᱢᱚᱛᱚ ᱫᱚ ᱵᱟᱝ, ᱡᱟᱣᱜᱮ ᱟᱞᱮ ᱫᱚᱢ ᱟᱹᱭᱩᱨᱮᱫ ᱞᱮᱭᱟ᱾ ᱮ ᱯᱨᱚᱵᱷᱩ, ᱤᱧ ᱠᱚᱭᱮᱫ ᱠᱟᱱᱟ, ᱛᱤᱱᱟᱹᱜ ᱱᱚᱰᱮ ᱞᱮ ᱡᱚᱭᱮᱱ ᱟᱠᱟᱫ ᱟᱞᱮ ᱡᱚᱛᱚ ᱦᱚᱲ ᱠᱚ ᱯᱨᱚᱵᱷᱩ, ᱟᱢᱟᱜ ᱥᱚᱱᱚᱛ ᱥᱚᱥᱛᱚᱨ ᱨᱮᱱᱟᱝ ᱠᱟᱛᱷᱟ ᱠᱚ ᱡᱮᱢᱚᱱ ᱱᱚᱝᱠᱟ ᱞᱮ ᱯᱟᱲᱦᱟᱣ, ᱱᱚᱝᱠᱟ ᱞᱮ ᱧᱮᱞ, ᱡᱮᱢᱚᱱ ᱚᱱᱟ ᱟᱞᱮ ᱟᱹᱭᱩᱨ ᱫᱟᱲᱮᱭᱟᱞᱮ᱾ ᱟᱨ ᱦᱤᱡᱩᱜ ᱠᱟᱱ ᱫᱤᱱ ᱠᱚᱨᱮ ᱯᱨᱚᱵᱷᱩ, ᱟᱢᱟᱜ ᱠᱟᱛᱷᱟ ᱞᱮᱠᱟ ᱛᱮᱞᱮ ᱪᱟᱞᱟᱣ ᱫᱟᱲᱮᱭᱟᱜ᱾ ᱟᱨ ᱟᱢ ᱜᱮ ᱡᱮᱢᱚᱱ ᱢᱟᱱ ᱟᱨ ᱢᱚᱦᱤᱢᱟ ᱞᱮ ᱮᱢ ᱫᱟᱲᱮᱭᱟᱜ᱾ ᱯᱨᱚᱵᱷᱩ, ᱟᱞᱮ ᱫᱚᱞᱮ ᱠᱟᱹᱴᱤᱡᱚᱜ, ᱟᱢ ᱜᱮᱢ ᱞᱟᱹᱴᱩᱜ᱾ ᱟᱢ ᱜᱮ ᱟᱞᱮ ᱦᱚᱲ ᱦᱚᱯᱚᱱ ᱠᱚ ᱛᱟᱞᱟᱨᱮ ᱟᱢ ᱜᱮ ᱨᱟᱡᱟ ᱵᱮᱱᱟᱜ ᱢᱮ, ᱟᱢ ᱜᱮ ᱜᱩᱨᱩ ᱵᱮᱱᱟᱜ ᱢᱮ, ᱟᱢ ᱜᱮ ᱵᱟᱵᱟ ᱵᱮᱱᱟᱜ ᱢᱮ, ᱟᱢ ᱜᱮ ᱯᱨᱚᱵᱷᱩ ᱟᱞᱮ ᱨᱮᱱ ᱟᱹᱭᱩᱨᱤᱡ ᱵᱮᱱᱟᱜ ᱢᱮ᱾ ᱟᱢ ᱜᱮ ᱚᱱᱟ ᱡᱟᱭᱜᱟ ᱞᱮ ᱮᱢᱟᱢ ᱠᱟᱱᱟ ᱯᱨᱚᱵᱷᱩ᱾ ᱛᱮᱦᱮᱧ ᱡᱩᱫᱤ ᱟᱞᱮ ᱡᱟᱦᱟᱸ ᱞᱮᱠᱟᱛᱮ ᱟᱢᱟᱜ ᱚᱱᱟ ᱡᱟᱭᱜᱟ ᱞᱮ ᱦᱟᱛᱟᱣ ᱟᱠᱟᱫ, ᱯᱨᱚᱵᱷᱩ, ᱚᱱᱟ ᱞᱟᱹᱜᱤᱫ ᱤᱠᱟᱹ ᱞᱮ ᱠᱷᱚᱡᱚᱜ ᱠᱟᱱᱟ ᱟᱨ ᱞᱮ ᱱᱮᱦᱚᱨᱚᱜ ᱠᱟᱱᱟ, ᱯᱨᱚᱵᱷᱩ, ᱛᱤᱦᱤᱧ ᱠᱷᱚᱱ ᱟᱢ ᱜᱮ ᱚᱱᱟ ᱡᱟᱭᱜᱟ ᱟᱞᱮᱭᱟᱜ ᱠᱟᱹᱞᱤᱥᱤᱭᱟ ᱠᱚᱨᱮ, ᱟᱞᱮᱭᱟᱜ ᱜᱷᱟᱨᱚᱸᱡᱽ ᱠᱚᱨᱮ, ᱟᱞᱮᱭᱟᱜ ᱥᱚᱢᱟᱡᱽ ᱠᱚᱨᱮ ᱟᱢ ᱜᱮ ᱚᱱᱟ ᱡᱟᱭᱜᱟ ᱞᱮ ᱮᱢᱟᱢ ᱠᱟᱱᱟ᱾ ᱟᱨ ᱟᱢ ᱜᱮ, ᱮ ᱯᱨᱚᱵᱷᱩ ᱢᱟᱹᱥᱤ, ᱚᱸᱰᱮ ᱞᱮ ᱫᱩᱲᱩᱵ ᱮᱫ ᱢᱮ ᱠᱟᱱᱟ, ᱟᱢ ᱜᱮᱞᱮ ᱢᱟᱱᱚᱛ ᱮᱫ ᱢᱮ ᱠᱟᱱᱟ᱾ ᱮ ᱥᱚᱱᱚᱛ ᱡᱤᱣ, ᱟᱞᱮ ᱠᱚ ᱛᱟᱞᱟᱨᱮ ᱟᱢ ᱜᱮᱢ ᱛᱟᱦᱮᱱᱟ, ᱟᱢ ᱜᱮᱢ ᱟᱹᱭᱩᱨ ᱞᱮᱭᱟ᱾ ᱛᱮᱦᱮᱧ ᱡᱩᱫᱤ ᱟᱞᱮ ᱠᱚ ᱛᱟᱞᱟᱨᱮ ᱡᱟᱦᱟᱸᱭ ᱢᱩᱥᱠᱤᱞᱟᱜ ᱨᱮ ᱢᱮᱱᱟᱭ, ᱯᱨᱚᱵᱷᱩ, ᱱᱤᱛᱚᱜ ᱟᱢᱟᱜ ᱛᱤᱨᱮᱧ ᱡᱤᱢᱟᱹᱭᱮᱫᱮ ᱠᱟᱱᱟ᱾ ᱮᱱᱛᱮ ᱟᱢ ᱫᱚᱢ ᱢᱮᱱ ᱠᱟᱫᱟ, ᱯᱨᱚᱵᱷᱩ, ᱠᱚᱭ ᱯᱮ ᱟᱫᱚ ᱯᱮ ᱧᱟᱢᱟ᱾ ᱢᱤᱢᱤᱫ ᱢᱩᱥᱠᱤᱞᱟᱜ ᱠᱷᱚᱱ ᱟᱢ ᱜᱮᱢ ᱵᱟᱧᱪᱟᱣ ᱞᱮᱭᱟ᱾ ᱟᱢ ᱜᱮ, ᱯᱨᱚᱵᱷᱩ, ᱟᱞᱮ ᱠᱚ ᱛᱟᱞᱟᱨᱮᱢ ᱛᱟᱦᱮᱱᱟ ᱟᱨ ᱟᱢᱟᱜ ᱩᱯᱚᱥᱛᱷᱤᱛᱤ ᱡᱮᱢᱚᱱ ᱟᱞᱮ ᱠᱚ ᱛᱟᱞᱟᱨᱮ ᱛᱟᱦᱮᱱ ᱟᱨ ᱱᱚᱝᱠᱟ ᱞᱮᱠᱟᱛᱮ ᱡᱮᱢᱚᱱ ᱟᱢᱟᱜ ᱠᱟᱹᱢᱤ ᱨᱮ, ᱯᱨᱚᱵᱷᱩ, ᱟᱞᱮ ᱫᱚᱞᱮ ᱞᱟᱦᱟ ᱥᱮᱫ ᱞᱮ ᱪᱟᱞᱟᱣ ᱤᱫᱤ ᱫᱟᱲᱮᱭᱟᱜᱼᱟ᱾ ᱜᱚᱲᱚ ᱟᱨ ᱵᱷᱚᱨ ᱟᱞᱮ ᱢᱮ, ᱠᱟᱹᱞᱤᱥᱤᱭᱟ ᱵᱷᱚᱨ ᱛᱟᱞᱮᱢ, ᱜᱷᱟᱨᱚᱸᱡᱽ ᱵᱷᱚᱨ ᱛᱟᱞᱮᱢ, ᱯᱨᱚᱵᱷᱩ, ᱟᱨ ᱟᱞᱮᱭᱟᱜ ᱥᱚᱢᱟᱡᱽ ᱵᱷᱚᱨ ᱛᱟᱞᱮᱢ᱾ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱦᱩᱭ ᱦᱚᱪᱚᱭ ᱛᱟᱞᱮ ᱢᱮ, ᱯᱨᱚᱵᱷᱩ, ᱱᱚᱣᱟ ᱞᱮ ᱱᱮᱦᱚᱨᱚᱜ ᱠᱟᱱᱟ᱾ ᱜᱚᱲᱚ ᱟᱞᱮ ᱢᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱨ ᱢᱩᱪᱟᱹᱫ ᱨᱮ ᱢᱤᱫᱴᱮᱱ ᱥᱮᱨᱮᱧ ᱵᱟᱝᱞᱟᱫᱮᱥ ᱨᱮᱱ ᱵᱚᱭᱦᱟ ᱠᱚᱠᱚ ᱱᱚᱰᱮ ᱠᱚ ᱥᱟᱯᱲᱟᱣ ᱟᱠᱟᱫᱟ, ᱚᱱᱟ ᱥᱮᱨᱮᱧ ᱟᱸᱡᱚᱢ ᱟᱸᱡᱚᱢ ᱛᱮᱵᱚᱱ ᱢᱩᱪᱟᱹᱫᱟ᱾